ᱛᱮᱦᱮᱧ ᱱᱚᱣᱟ ᱠᱟᱛᱷᱟ ᱜᱮ ᱡᱩᱫᱤ ᱡᱟᱦᱟᱸᱭ ᱦᱤᱱᱫᱤ ᱛᱮ ᱢᱮᱛᱟᱭ ᱠᱮᱭᱟ, ᱮᱱᱠᱷᱟᱱ ᱪᱩᱯᱪᱟᱯ ᱮ ᱛᱟᱦᱮᱸ ᱠᱚᱜ ᱠᱮᱭᱟ᱾ ᱱᱚᱣᱟ ᱠᱟᱛᱷᱟ ᱜᱮ ᱥᱩᱨᱮᱥ ᱥᱤᱝ ᱵᱮᱥᱨᱟ ᱠᱮ ᱡᱟᱦᱟᱸᱭ ᱡᱩᱫᱤ ᱦᱤᱱᱫᱤ ᱛᱮ ᱢᱮᱛᱟᱭ ᱠᱮᱭᱟ, ᱦᱩᱱᱟᱹᱝ ᱦᱤᱱᱫᱤ ᱪᱮᱱᱮᱞ ᱛᱮᱠᱚ ᱢᱮᱛᱟᱭ ᱠᱮᱭᱟ, ᱮᱱᱠᱷᱟᱱ ᱛᱷᱤᱨ ᱛᱷᱟᱨ ᱮ ᱛᱟᱦᱮᱸ ᱠᱚᱜ ᱠᱮᱭᱟ᱾ ᱪᱮᱫ ᱫᱚ ᱢᱮᱱᱟ, ᱰᱚᱨ ᱠᱮ ᱟᱜᱮ ᱡᱤᱛ ᱦᱮ᱾ ᱱᱚᱣᱟ ᱚᱱᱠᱟ ᱜᱮ ᱵᱚᱛᱚᱨ ᱦᱚᱪᱚᱭᱮᱫ ᱠᱚᱣᱟ᱾ ᱯᱟᱹᱦᱤᱞ ᱢᱟᱛᱚ ᱚᱱᱮ ᱯᱟᱹᱦᱤᱞ ᱨᱤᱧ ᱞᱟᱹᱭ ᱠᱮᱫ ᱞᱮᱠᱟ, ᱱᱚᱣᱟ ᱵᱚᱛᱚᱨ ᱦᱚᱪᱚᱭᱮᱫ ᱠᱚᱣᱟ᱾ ᱯᱟᱹᱦᱤᱞ ᱮᱦᱚᱵ ᱢᱮᱱᱟ, ᱱᱩᱜᱼᱩ ᱱᱩᱭ ᱜᱮ ᱢᱤᱫᱴᱟᱝ ᱢᱮᱱᱟᱭᱟ ᱡᱮ ᱱᱩᱭ ᱜᱮ ᱱᱤᱛᱚᱜ ᱢᱟᱲᱟᱝ ᱴᱨᱮᱱ ᱨᱮ ᱪᱟᱞᱟᱜ ᱠᱟᱱᱟ, ᱮᱱᱠᱷᱟᱱ ᱱᱩᱭ ᱟᱴᱠᱟᱣ ᱠᱷᱟᱱ ᱵᱟᱹᱠᱤ ᱠᱚᱦᱚᱸ ᱠᱚ ᱵᱚᱛᱚᱨ᱾ ᱦᱮᱸ, ᱚᱱᱟ ᱥᱟᱶᱛᱮ ᱡᱟᱦᱟᱸ ᱞᱮᱠᱟ ᱱᱤᱛ ᱢᱤᱫᱴᱟᱝ ᱞᱤᱜᱮᱞ ᱠᱮᱥ ᱦᱮᱡ ᱮᱱᱟ, ᱢᱟᱱᱦᱟᱱᱤ ᱠᱮᱥ, ᱚᱱᱟ ᱥᱟᱶᱛᱮ ᱡᱩᱫᱤ ᱱᱚᱝᱠᱟᱱᱟᱜ ᱛᱟᱭᱚᱢ ᱫᱟᱨᱟᱢ ᱠᱮᱥ ᱠᱚᱦᱚᱸ ᱦᱤᱡᱩᱜᱼᱟ, ᱪᱮᱫ ᱢᱟᱱᱮ ᱪᱮᱱᱮᱞ ᱵᱤᱱ ᱵᱚᱱᱫᱚᱭᱟ ᱥᱮ ᱞᱟᱦᱟ ᱥᱮᱱ ᱵᱤᱱ ᱞᱟᱦᱟ ᱤᱫᱤᱭᱟ, ᱟᱹᱵᱤᱱ ᱪᱮᱫ ᱞᱮᱠᱟᱱᱟᱜ ᱩᱭᱦᱟᱹᱨ ᱫᱷᱟᱨᱟ ᱠᱚ? ᱵᱚᱛᱚᱨᱚᱜᱼᱟ᱾ ᱪᱮᱫᱟᱜ ᱥᱮ ᱱᱚᱣᱟ ᱡᱟᱦᱟᱸ ᱥᱟᱹᱨᱤ ᱡᱤᱱᱤᱥ ᱚᱰᱚᱝ ᱮᱱ ᱛᱟᱭᱟ, ᱱᱚᱣᱟ ᱚᱠᱚᱭ ᱦᱚᱸ ᱵᱟᱠᱚ ᱵᱟᱲᱟᱭᱮᱫ ᱛᱟᱦᱮᱱᱟ ᱢᱟᱦᱞᱮ ᱡᱤᱱᱤᱥᱴᱟ᱾ ᱮᱱᱠᱷᱟᱱ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱟᱵᱚ ᱥᱟᱶᱛᱮ ᱢᱮᱱᱟᱜ ᱠᱤᱱᱟ ᱵᱩᱫᱽᱫᱷᱮᱥᱣᱚᱨ ᱜᱚᱢᱠᱮ ᱛᱟᱹᱠᱤᱱ, ᱡᱟᱦᱟᱸ ᱫᱚ ᱢᱤᱫ ᱨᱤᱯᱳᱨᱴᱟᱨ ᱠᱟᱱᱟ ᱠᱤᱱ ᱟᱹᱫᱤᱢ ᱱᱤᱭᱩᱡᱽ ᱤᱭᱩᱴᱤᱭᱩᱵᱽ ᱪᱮᱱᱮᱞ ᱨᱮᱱ᱾ ᱢᱮᱱᱠᱷᱟᱱ ᱱᱤᱛ ᱧᱮᱞᱚᱜ ᱠᱟᱱᱟ ᱡᱮ ᱢᱤᱫᱴᱟᱝ ᱞᱤᱜᱮᱞ ᱠᱮᱥ ᱠᱤᱱ ᱧᱟᱢ ᱟᱠᱟᱫᱟ, ᱚᱱᱟ ᱦᱚᱸ ᱢᱟᱱᱦᱟᱱᱤ ᱠᱮᱥ 1 ᱠᱳᱴᱤ ᱴᱟᱠᱟ ᱨᱮᱱᱟᱜ᱾ ᱟᱨ ᱚᱱᱟ ᱫᱚ ᱮᱢ ᱟᱠᱟᱫᱟᱭ ᱮᱠᱥ MLA ᱢᱟᱹᱱ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ᱾ ᱮᱱᱠᱷᱟᱱ ᱱᱚᱣᱟ ᱠᱚ ᱤᱫᱤ ᱠᱟᱛᱮᱫ ᱟᱭᱢᱟ ᱜᱟᱱ ᱠᱩᱠᱞᱤ ᱛᱮᱭᱟᱜ ᱦᱚᱸ ᱦᱤᱡᱩᱜ ᱠᱟᱱᱟ, ᱪᱮᱫ ᱱᱚᱣᱟ ᱠᱚ ᱤᱫᱤ ᱠᱟᱛᱮᱫ ᱥᱟᱱᱛᱟᱲ ᱠᱚᱲᱟ ᱜᱤᱫᱟᱹᱨ ᱠᱚ ᱱᱚᱝᱠᱟᱱ ᱱᱤᱭᱩᱡᱽ ᱪᱮᱱᱮᱞ ᱨᱮᱠᱚ ᱦᱤᱡᱩᱜᱼᱟ ᱥᱮ ᱨᱤᱯᱳᱨᱴᱟᱨ ᱞᱟᱭᱤᱱ ᱛᱮᱠᱚ ᱦᱤᱡᱩᱜᱼᱟ, ᱥᱮ ᱜᱚᱢᱠᱮ ᱛᱟᱹᱠᱤᱱ ᱱᱤᱛ ᱱᱚᱣᱟ ᱠᱚ ᱛᱟᱞᱟᱛᱮ ᱟᱹᱠᱤᱱᱟᱜ ᱱᱤᱭᱩᱡᱽ ᱪᱮᱱᱮᱞ ᱠᱤᱱ ᱞᱟᱦᱟ ᱥᱮᱱ ᱠᱤᱱ ᱤᱫᱤ ᱫᱟᱲᱮᱭᱟᱜᱼᱟ ᱥᱮ ᱱᱚᱰᱮ ᱜᱮ ᱛᱷᱟᱯᱤᱫᱚᱜ ᱠᱟᱱᱟ? ᱮᱱᱠᱷᱟᱱ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱦᱳᱭ, ᱡᱚᱦᱟᱨ᱾ ᱮᱠᱟᱞ, ᱮᱠᱟᱞ᱾ ᱚᱱᱟ ᱥᱟᱶᱛᱮ ᱱᱤᱛ ᱡᱟᱦᱟᱸ ᱞᱮᱠᱟ ᱟᱹᱵᱤᱱ ᱦᱟᱸᱜ ᱠᱮᱥ ᱠᱚ ᱮᱢ ᱟᱠᱟᱫ ᱵᱤᱱᱟ, ᱱᱚᱣᱟ ᱵᱟᱨᱮᱛᱮ ᱢᱤᱫ ᱵᱟᱨ ᱠᱟᱛᱷᱟ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ, ᱚᱱᱟ ᱛᱟᱭᱚᱢ ᱟᱵᱚ ᱦᱟᱸᱜ ᱠᱚᱱᱴᱤᱱᱤᱭᱩ ᱤᱫᱤᱭᱟᱵᱚᱱ᱾ ᱠᱮᱥ ᱢᱟ ᱱᱟᱦᱟᱜ ᱱᱤᱛᱚᱜ ᱫᱷᱟᱹᱵᱤᱡ ᱚᱱᱟ ᱱᱳᱴᱤᱥ ᱜᱮ ᱧᱮᱞ ᱟᱠᱟᱱᱟ᱾ ᱟᱨ ᱪᱮᱫᱟᱜ ᱥᱮ ᱱᱤᱛᱚᱜ ᱫᱷᱟᱹᱵᱤᱡ ᱡᱟᱦᱟᱸ ᱱᱳᱴᱤᱥ ᱧᱮᱞ ᱟᱠᱟᱱᱟ, ᱚᱱᱟ ᱫᱚ ᱦᱳᱣᱟᱴᱥᱮᱯ, ᱯᱷᱮᱥᱵᱩᱠ, ᱚᱱᱟ ᱦᱳᱣᱟᱴᱥᱮᱯ ᱠᱚᱨᱮ ᱧᱮᱞ ᱟᱠᱟᱱᱟ᱾ ᱟᱨ ᱚᱠᱟ ᱜᱨᱩᱯ ᱠᱚᱨᱮ ᱮᱢ ᱟᱠᱟᱱᱟ ᱥᱮ ᱚᱠᱟ ᱦᱳᱣᱟᱴᱥᱮᱯ ᱠᱚᱨᱮ ᱚᱱᱟ ᱫᱚ ᱵᱷᱟᱭᱨᱟᱞ ᱟᱠᱟᱱᱟ ᱱᱟᱦᱟᱜ, ᱟᱨ ᱚᱱᱟ ᱜᱮ ᱯᱟᱲᱦᱟᱣ ᱠᱟᱛᱮ ᱧᱮᱞᱚᱜ ᱠᱟᱱᱟ ᱚᱱᱟᱨᱮ ᱟᱹᱫᱤᱢ ᱡᱩᱢᱤᱫ ᱚᱞ ᱢᱮᱱᱟᱜᱼᱟ, ᱤᱧᱟᱹᱜ ᱟᱹᱫᱤᱢ ᱡᱩᱢᱤᱫ ᱱᱤᱭᱩᱡᱽ, ᱢᱤᱰᱤᱭᱟ ᱱᱤᱭᱩᱡᱽ ᱢᱮᱱᱛᱮ, ᱟᱨ ᱤᱧᱟᱹᱜ ᱧᱩᱛᱩᱢ ᱚᱞ ᱢᱮᱱᱟᱜᱼᱟ, ᱟᱨ ᱥᱩᱠᱨᱟᱢ ᱴᱩᱰᱩᱣᱟᱜ ᱢᱮᱱᱟᱜᱼᱟ, ᱚᱱᱠᱟ ᱜᱮ ᱢᱮᱱᱟᱜᱼᱟ᱾ ᱟᱨ ᱚᱱᱟ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ, ᱢᱮᱱᱠᱷᱟᱱ ᱱᱤᱛ ᱫᱷᱟᱹᱵᱤᱡ ᱞᱤᱜᱟᱞ ᱱᱳᱴᱤᱥ, ᱚᱱᱟ ᱢᱟ ᱚᱯᱷᱞᱟᱭᱤᱱ ᱦᱤᱡᱩᱜᱼᱟ, ᱢᱮᱱᱠᱷᱟᱱ ᱵᱟᱝ ᱦᱮᱡ ᱟᱠᱟᱱᱟ᱾ ᱛᱟᱦᱚᱞᱮ ᱱᱤᱛ ᱫᱷᱟᱹᱵᱤᱡ ᱛᱮ ᱢᱟᱱᱮ ᱚᱲᱟᱜ ᱛᱮᱫᱚ ᱞᱤᱜᱟᱞ ᱱᱳᱴᱤᱥ ᱫᱚ ᱟᱹᱣᱨᱤ ᱥᱮᱴᱮᱨᱚᱜᱼᱟ? ᱚᱱᱠᱟ ᱢᱟ ᱵᱟᱝ ᱦᱮᱡ ᱟᱠᱟᱱᱟ ᱦᱟᱸᱜ ᱞᱤᱜᱟᱞ ᱱᱳᱴᱤᱥ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱱᱤᱛ ᱪᱮᱫ ᱵᱤᱱ ᱢᱚᱱᱮᱭᱮᱫᱟ ᱡᱮ ᱠᱮᱥ ᱠᱚ ᱮᱢ ᱟᱠᱟᱫ ᱵᱤᱱᱟ ᱥᱮ ᱮᱢᱱᱤ ᱜᱮ ᱱᱚᱝᱠᱟ ᱜᱮ ᱥᱳᱥᱟᱞ ᱢᱤᱰᱤᱭᱟ ᱨᱮᱜᱮ ᱵᱷᱟᱭᱨᱟᱞᱚᱜ ᱠᱟᱱᱟ? ᱚᱱᱟ ᱢᱟ ᱱᱟᱦᱟᱜ ᱞᱤᱜᱟᱞ ᱱᱳᱴᱤᱥ ᱠᱟᱱᱟ, ᱚᱱᱟ ᱢᱟ ᱱᱳᱴᱤᱥ ᱮ ᱮᱢ ᱟᱠᱟᱫᱼᱟ ᱯᱟᱹᱦᱤᱞ ᱵᱟᱨ ᱢᱟ, ᱚᱱᱟ ᱢᱟ ᱡᱟᱱᱠᱟᱨᱤ ᱮ ᱮᱢᱟ, ᱱᱳᱴᱤᱥ ᱠᱟᱱᱟ ᱡᱮ ᱤᱧ ᱱᱚᱝᱠᱟᱭᱮᱫᱼᱟ᱾ ᱟᱫᱚ ᱚᱱᱟ ᱫᱚᱭ ᱱᱚᱝᱠᱟ ᱫᱟᱲᱮᱭᱟᱜᱼᱟ, ᱚᱱᱟ ᱵᱟᱵᱚᱱ ᱢᱮᱱᱮᱫ ᱜᱮᱭᱟ᱾ ᱟᱨ ᱚᱱᱟ ᱫᱚ ᱱᱳᱴᱤᱥ ᱠᱟᱱᱟ, ᱢᱟᱲᱟᱝ ᱥᱮᱱ ᱪᱮᱫ ᱦᱩᱭᱩᱜᱼᱟ ᱱᱟᱦᱟᱜ, ᱚᱱᱟ ᱫᱚ ᱟᱡ ᱮ ᱵᱟᱲᱟᱭᱟ, ᱟᱡ ᱮ ᱪᱤᱠᱟᱹᱭᱟ᱾ ᱮᱠᱟᱞ, ᱮᱠᱟᱞ᱾ ᱟᱨ ᱡᱟᱦᱟᱸ ᱞᱮᱠᱟ ᱱᱤᱛ ᱱᱚᱣᱟ ᱱᱳᱴᱤᱥ ᱛᱟᱞᱟᱛᱮ ᱥᱮ ᱥᱳᱥᱟᱞ ᱢᱤᱰᱤᱭᱟ ᱛᱟᱞᱟᱛᱮ ᱥᱮ ᱢᱤᱫᱴᱟᱝ ᱥᱳᱥᱟᱞ ᱢᱤᱰᱤᱭᱟ ᱨᱮᱱᱟᱜ ᱱᱤᱭᱩᱡᱽ ᱛᱟᱞᱟᱛᱮ ᱵᱟᱲᱟᱭᱚᱜ ᱠᱟᱱᱟ, ᱟᱹᱵᱤᱱ ᱢᱤᱫᱴᱟᱝ ᱠᱮᱥ ᱠᱚ ᱮᱢ ᱟᱠᱟᱫ ᱵᱤᱱᱟ, ᱮᱱᱠᱷᱟᱱ ᱡᱟᱦᱟᱸ ᱫᱚ ᱦᱟᱸᱜ ᱥᱩᱨᱡᱚ ᱥᱤᱝ ᱵᱮᱥᱨᱟ ᱜᱚᱢᱠᱮ ᱮᱢ ᱟᱠᱟᱫ ᱵᱤᱱᱟᱭ, ᱮᱱᱠᱷᱟᱱ ᱱᱤᱛ ᱡᱟᱦᱟᱸ ᱞᱮᱠᱟ ᱱᱚᱣᱟ ᱨᱮ ᱟᱹᱵᱤᱱᱟᱜ ᱥᱟᱯᱳᱨᱴ ᱨᱮ ᱛᱤᱱᱟᱹᱜ ᱜᱟᱱ ᱦᱚᱲ ᱠᱚ ᱢᱮᱱᱟᱜ ᱠᱚᱣᱟ ᱥᱮ ᱱᱚᱣᱟ ᱤᱫᱤ ᱠᱟᱛᱮᱫ ᱪᱮᱫ ᱞᱮᱠᱟ ᱛᱟᱭᱚᱢ ᱫᱟᱨᱟᱢ ᱪᱮᱫ ᱞᱮᱠᱟ ᱥᱴᱮᱯ ᱵᱤᱱ ᱦᱟᱛᱟᱣᱟ? ᱦᱮᱸ, ᱱᱚᱣᱟ ᱛᱟᱭᱚᱢ ᱨᱮᱫᱚ ᱟᱵᱚᱨᱮᱱ ᱥᱟᱯᱳᱨᱴ ᱨᱮ ᱟᱵᱚᱣᱟᱜ ᱥᱚᱢᱟᱡᱽ ᱨᱮᱱ ᱦᱚᱲ ᱠᱚ ᱢᱮᱱᱟᱜ ᱠᱚᱣᱟ, ᱟᱭᱢᱟ ᱜᱟᱱ ᱦᱚᱲ ᱟᱵᱚᱨᱮᱱ ᱥᱚᱢᱟᱡᱽ ᱨᱮᱱ ᱦᱚᱲ ᱢᱮᱱᱟᱜ ᱠᱚᱣᱟ᱾ ᱪᱮᱫᱟᱜ ᱥᱮ ᱢᱟᱢᱞᱟ ᱜᱮ ᱱᱚᱝᱠᱟᱱᱟᱜ ᱢᱟᱢᱞᱟ ᱛᱟᱦᱮᱸ ᱠᱟᱱᱟ᱾ ᱯᱟᱹᱦᱤᱞ ᱵᱟᱨ ᱢᱟ ᱥᱩᱨᱡᱚ ᱥᱤᱝ ᱵᱮᱥᱨᱟ ᱡᱟᱦᱟᱸ ᱢᱮᱱᱟᱜᱼᱟ, ᱮᱠᱥ ᱮᱢᱮᱞᱮ ᱱᱟᱦᱟᱜ, ᱡᱟᱦᱟᱸ ᱮᱢᱮᱞᱮ ᱡᱟᱦᱟᱸ ᱛᱮ ᱜᱷᱟᱴᱥᱤᱞᱟ ᱠᱷᱚᱱ ᱛᱟᱦᱮᱸ ᱠᱟᱱᱟ, ᱩᱱᱤ ᱢᱟ ᱢᱟᱢᱞᱟ ᱜᱮ ᱵᱷᱟᱴᱠᱟᱣ ᱟᱠᱟᱫᱼᱟᱭ ᱱᱟᱦᱟᱜ, ᱢᱮᱴᱟᱨ ᱜᱮ ᱵᱷᱟᱴᱠᱟᱣ ᱟᱠᱟᱫᱼᱟᱭ᱾ ᱪᱮᱫᱟᱜ ᱥᱮ ᱢᱟᱢᱞᱟ ᱛᱟᱦᱮᱸ ᱠᱟᱱᱟ ᱠᱩᱲᱢᱤ ᱢᱟᱦᱟᱛᱚ ᱠᱚ, ᱡᱟᱦᱟᱸ ᱠᱩᱲᱢᱤ ᱠᱚ ᱚᱱᱩᱥᱩᱪᱤᱛ ᱡᱚᱱᱡᱟᱛᱤ ᱨᱮ ᱥᱟᱢᱤᱞ ᱞᱟᱹᱜᱤᱫ ᱠᱚ ᱢᱮᱱᱮᱫ ᱛᱟᱦᱮᱸᱫ, ᱡᱟᱦᱟᱸ ᱫᱚ ᱯᱮᱭᱟ ᱨᱟᱡᱽ ᱨᱮ, ᱡᱷᱟᱲᱠᱷᱚᱸᱰ, ᱳᱰᱤᱥᱟ ᱟᱨ ᱟᱥᱟᱢ, ᱱᱚᱣᱟ ᱵᱟᱝᱜᱟᱞ, ᱟᱨ ᱱᱚᱣᱟ ᱨᱟᱡᱽ ᱠᱚᱨᱮ ᱩᱱᱠᱩ ᱠᱚ ᱟᱱᱫᱳᱞᱚᱱ ᱠᱮᱜᱼᱟ ᱯᱟᱹᱦᱤᱞ ᱢᱟ, ᱡᱮ ᱟᱞᱮ ᱦᱚᱸ ᱚᱱᱩᱥᱩᱪᱤᱛ ᱡᱚᱱᱡᱟᱛᱤ ᱨᱮ ᱥᱟᱢᱤᱞᱚᱜ ᱢᱟᱞᱮ᱾ ᱟᱨ ᱩᱱᱠᱩᱣᱟᱜ ᱢᱟᱝ ᱚᱱᱟ ᱛᱟᱦᱮᱸ ᱠᱟᱱᱟ, ᱚᱱᱩᱥᱩᱪᱤᱛ ᱡᱚᱱᱡᱟᱛᱤ ᱨᱮ ᱥᱟᱢᱤᱞ ᱞᱟᱹᱜᱤᱫ ᱛᱮᱠᱚ ᱠᱚᱭᱮᱫ ᱛᱟᱦᱮᱱᱟ᱾ ᱟᱨ ᱚᱱᱟ ᱠᱚᱭ ᱨᱮ ᱩᱱᱠᱩ ᱨᱮᱞ ᱨᱳᱠᱳ ᱟᱱᱫᱳᱞᱚᱱ ᱠᱚ ᱪᱟᱞᱟᱣ ᱠᱮᱜᱼᱟ᱾ ᱢᱮᱱᱠᱷᱟᱱ ᱚᱱᱟ ᱛᱟᱭᱚᱢ ᱠᱷᱟᱱ ᱜᱮ ᱟᱹᱫᱤᱵᱟᱹᱥᱤ ᱠᱚ ᱟᱭᱢᱟ ᱜᱟᱱ ᱠᱚ ᱵᱤᱨᱳᱫᱷ ᱠᱮᱜᱼᱟ᱾ ᱵᱤᱨᱳᱫᱷ ᱛᱟᱭᱚᱢ ᱜᱮ ᱱᱚᱣᱟ ᱥᱩᱨᱡᱚ ᱥᱤᱝ ᱵᱮᱥᱨᱟ ᱟᱜ ᱵᱚᱭᱟᱱ ᱧᱮᱞ ᱠᱟᱱᱟ, ᱡᱟᱦᱟᱸ ᱫᱚ ᱵᱷᱤᱰᱤᱭᱳ ᱨᱮ ᱧᱮᱞᱚᱜ ᱠᱟᱱᱟ, ᱡᱟᱦᱟᱸ ᱫᱚ ᱠᱩᱲᱢᱤ ᱠᱚᱭ ᱢᱮᱛᱟ ᱠᱚ ᱠᱟᱱᱟ, ᱥᱟᱱᱛᱟᱲ ᱨᱤᱱ ᱢᱟᱨᱟᱝ ᱵᱚᱭᱦᱟ ᱠᱟᱱᱟ ᱠᱚ᱾ ᱠᱩᱲᱢᱤ ᱵᱚᱴᱷᱮ, ᱚᱱᱟ ᱥᱟᱱᱛᱟᱲ ᱛᱮ ᱢᱮᱱᱮᱜᱼᱟ, ᱢᱟᱱᱮ ᱵᱟᱝᱞᱟ ᱛᱮ ᱢᱮᱱᱮᱜᱼᱟ, ᱢᱤᱫᱴᱤᱡ ᱵᱷᱤᱰᱤᱭᱳ ᱨᱮ ᱧᱮᱞᱚᱜ ᱠᱟᱱᱟ, ᱢᱮᱱᱮᱜᱼᱟ, "ᱥᱟᱱᱛᱟᱲ ᱵᱚᱲᱚ ᱵᱷᱟᱭ, ᱠᱩᱲᱢᱤ ᱵᱚᱴᱷᱮ", ᱚᱱᱟ ᱰᱟᱭᱞᱚᱜ ᱠᱟᱛᱮ ᱢᱮᱱᱮᱜᱼᱟ, ᱚᱱᱠᱟ ᱢᱮᱱᱮᱜᱼᱟ᱾ ᱮᱱᱠᱷᱟᱱ ᱚᱱᱟ ᱠᱚ ᱧᱮᱞ ᱠᱟᱛᱮ ᱜᱮ ᱡᱟᱦᱟᱸ ᱥᱟᱶᱛᱟ ᱥᱩᱥᱟᱹᱨᱤᱭᱟᱹ ᱡᱟᱦᱟᱸ ᱢᱮᱱᱟᱜᱼᱟ, ᱥᱟᱶᱛᱟ ᱯᱟᱦᱴᱟ ᱥᱮᱱ ᱠᱷᱚᱱᱟᱜ ᱡᱟᱦᱟᱸ ᱥᱚᱢᱟᱡᱽ ᱯᱟᱦᱴᱟ ᱥᱮᱱ ᱠᱷᱚᱱ ᱡᱟᱦᱟᱸᱭ ᱨᱚᱲᱮᱜᱼᱟ, ᱥᱟᱱᱛᱟᱲ ᱥᱚᱢᱟᱡᱽ ᱯᱟᱦᱴᱟ ᱥᱮᱱ ᱠᱷᱚᱱ ᱥᱩᱠᱨᱟᱢ ᱴᱩᱰᱩ ᱱᱟᱜ, ᱥᱩᱨᱡᱚ ᱥᱤᱝ ᱵᱮᱥᱨᱟ ᱚᱱᱟ ᱵᱚᱭᱟᱱ ᱠᱚᱭ ᱧᱮᱞ ᱠᱮᱫ ᱠᱷᱟᱱ ᱟᱨᱮ ᱢᱮᱱ ᱠᱟᱜᱼᱟ, "ᱥᱟᱱᱛᱟᱞᱮ ᱵᱤᱦᱟ ᱦᱚᱭ ᱢᱟᱦᱟᱛᱚ ᱫᱮᱨ, ᱥᱮᱭ ᱠᱷᱚᱱᱮ ᱪᱩᱲᱯᱤᱧ ᱪᱩᱲᱯᱤᱧ ᱱᱟᱪᱮ ᱥᱟᱱᱛᱟᱞ ᱫᱮᱨ ᱤᱭᱟᱹ ᱜᱤᱞᱟ, ᱢᱟᱱᱮ ᱵᱚᱦᱩᱛ ᱜᱤᱞᱟ, ᱵᱚᱸᱜᱟ ᱜᱤᱞᱟ᱾" ᱛᱚ ᱚᱱᱠᱟ ᱢᱮᱱᱠᱷᱟᱱ ᱚᱱᱟ ᱠᱚ ᱧᱮᱞ ᱠᱟᱛᱮ ᱜᱮ ᱩᱱᱤ ᱥᱟᱱᱛᱟᱲ ᱯᱟᱦᱴᱟ ᱥᱮᱱ ᱠᱷᱚᱱ ᱵᱚᱭᱟᱱᱮ ᱡᱟᱹᱨᱤ ᱠᱮᱜᱼᱟ ᱡᱮ ᱱᱚᱣᱟ ᱠᱚᱫᱚ ᱜᱟᱞᱟᱛ ᱠᱟᱱᱟ, ᱟᱞᱮ ᱫᱚᱱ ᱫᱚᱱ ᱛᱮ ᱵᱟᱠᱚ ᱮᱱᱮᱡᱼᱟ, ᱥᱟᱶᱛᱮ ᱵᱷᱟᱹᱭᱟᱹᱛ ᱠᱚ ᱵᱟᱝ ᱠᱟᱱᱟ, ᱱᱩᱠᱩ ᱟᱞᱮ ᱢᱟᱨᱟᱝ ᱢᱟᱨᱟᱝ ᱵᱚᱭᱦᱟ ᱪᱤᱠᱟᱹ ᱛᱮᱠᱚ ᱦᱩᱭ ᱫᱟᱲᱮᱭᱟᱜᱼᱟ? ᱦᱟᱞᱟᱝᱠᱤ ᱵᱷᱟᱭᱪᱟᱨᱟ ᱦᱩᱭ ᱫᱟᱲᱮᱭᱟᱜᱼᱟ, ᱞᱮᱠᱤᱱ ᱩᱱᱤ ᱢᱟ ᱥᱩᱨᱡᱚ ᱥᱤᱝ ᱵᱮᱥᱨᱟ ᱢᱟ ᱢᱟᱨᱟᱝ ᱵᱚᱭᱦᱟ ᱢᱮᱱ ᱠᱟᱛᱮ ᱚᱱᱟ ᱨᱮᱢᱟᱭ ᱢᱮᱱᱮᱫ ᱠᱚᱣᱟ ᱥᱟᱱᱛᱟᱲ ᱠᱚ ᱠᱟᱱᱟ ᱠᱚ, ᱟᱨ ᱱᱚᱛᱮ ᱟᱹᱫᱤᱵᱟᱹᱥᱤ ᱠᱚ ᱵᱤᱨᱳᱫᱷᱮᱜᱼᱟ ᱩᱱᱠᱩᱣᱟᱜ᱾ ᱢᱮᱱᱠᱷᱟᱱ ᱚᱱᱟᱜᱮ ᱩᱱᱤ ᱫᱚ ᱵᱚᱭᱟᱱᱮ ᱡᱟᱹᱨᱤ ᱠᱮᱜᱼᱟ᱾ ᱢᱮᱱᱠᱷᱟᱱ ᱟᱵᱚ ᱜᱮ ᱱᱚᱣᱟ ᱟᱹᱫᱤᱢ ᱡᱩᱢᱤᱫ ᱪᱮᱱᱮᱞ ᱢᱟᱫᱽᱫᱷᱚᱢ ᱛᱮ, ᱱᱤᱭᱩᱡᱽ ᱢᱟᱫᱽᱫᱷᱚᱢ ᱛᱮ ᱚᱱᱟ ᱵᱚᱱ ᱯᱟᱥᱱᱟᱣ ᱠᱮᱜᱼᱟ, ᱚᱱᱟ ᱵᱚᱱ ᱪᱟᱞᱟᱣ ᱠᱮᱫ ᱛᱟᱭᱟ ᱩᱱᱤᱭᱟᱜ ᱵᱟᱭᱤᱴ ᱱᱟᱜ᱾ ᱚᱱᱟᱨᱮ ᱱᱚᱣᱟ ᱟᱹᱫᱤᱢ ᱡᱩᱢᱤᱫ ᱡᱟᱦᱟᱸ ᱟᱵᱚᱣᱟᱜ ᱯᱟᱥᱴᱟ ᱥᱮᱱ ᱠᱷᱚᱱ ᱦᱩᱭᱩᱜ ᱠᱟᱱᱟ, ᱟᱨ ᱱᱚᱛᱮ ᱠᱷᱚᱱ ᱫᱚ ᱡᱟᱦᱟᱱᱟᱜ ᱚᱱᱟᱨᱮ ᱡᱟᱦᱟᱱᱟᱜ ᱪᱮᱫ ᱦᱚᱸ ᱵᱟᱝ ᱰᱟᱞᱟᱣ ᱟᱠᱟᱱᱟ, ᱡᱟᱦᱟᱱᱟᱜ ᱚᱱᱟᱨᱮ ᱮᱰ ᱦᱚᱸ ᱵᱟᱝ ᱮᱰ ᱟᱠᱟᱱᱟ᱾ ᱚᱱᱟ ᱫᱚ ᱪᱮᱫ ᱦᱚᱸ ᱵᱟᱝ ᱪᱤᱠᱟᱹ ᱟᱠᱟᱱᱟ᱾ ᱩᱱᱤᱭᱟᱜ ᱨᱚ ᱢᱮᱴᱮᱨᱤᱭᱟᱞ ᱡᱟᱦᱟᱸ ᱛᱟᱦᱮᱸ ᱠᱟᱱᱟ, ᱩᱱᱤ ᱡᱟᱦᱟᱸ ᱩᱱᱤ ᱯᱨᱮᱥ ᱨᱤᱞᱤᱡᱽ ᱡᱟᱦᱟᱸ ᱦᱤᱞᱳᱜ ᱯᱨᱮᱥ ᱵᱤᱜᱽᱜᱟᱯᱛᱤ ᱮᱢ ᱠᱮᱜᱼᱟ, ᱚᱱᱟ ᱵᱷᱤᱰᱤᱭᱳ ᱥᱩᱢᱩᱝ ᱚᱱᱠᱟ ᱜᱮ ᱪᱟᱞᱟᱣ ᱟᱠᱟᱱᱟ, ᱯᱩᱨᱟᱹ ᱥᱚᱡᱷᱮ ᱪᱟᱞᱟᱣ ᱟᱠᱟᱱᱟ, ᱚᱱᱟᱨᱮ ᱡᱟᱦᱟᱱᱟᱜ ᱮᱰ ᱦᱚᱸ ᱵᱟᱝ ᱮᱰ ᱟᱠᱟᱱᱟ᱾ ᱢᱮᱱᱠᱷᱟᱱ ᱥᱩᱨᱭᱚ ᱥᱤᱝ ᱵᱮᱥᱨᱟ ᱡᱩᱫᱤ ᱚᱱᱟ ᱨᱟᱹᱜᱤ ᱵᱩᱡᱷᱟᱹᱣ ᱠᱮᱜᱼᱟ, ᱮᱱᱠᱷᱟᱱ ᱩᱱᱤ ᱢᱤᱰᱤᱭᱟ ᱪᱮᱛᱟᱱ ᱨᱮ, ᱡᱟᱦᱟᱸ ᱪᱮᱱᱮᱞ ᱪᱮᱛᱟᱱ ᱨᱮ, ᱢᱟᱱᱮ ᱞᱤᱜᱟᱞ ᱱᱳᱴᱤᱥ ᱮ ᱵᱷᱮᱡᱟ ᱠᱮᱜᱼᱟ, ᱮᱱᱠᱷᱟᱱ ᱱᱚᱣᱟ ᱫᱚᱧ ᱩᱭᱦᱟᱹᱨᱟ, ᱤᱧ ᱢᱚᱱᱮ ᱫᱚ ᱱᱚᱣᱟ ᱫᱚ ᱢᱤᱫᱴᱟᱝ ᱯᱚᱞᱤᱴᱤᱠᱟᱞ ᱠᱟᱱ ᱛᱟᱭᱟ ᱟᱨ ᱱᱚᱣᱟ ᱫᱚ ᱵᱚᱛᱚᱨ ᱦᱚᱪᱚ ᱨᱮᱱᱟᱜ ᱠᱟᱹᱢᱤ ᱠᱟᱱ ᱛᱟᱭᱟ᱾ ᱱᱚᱣᱟ ᱫᱚ ᱱᱚᱝᱠᱟᱧ ᱩᱭᱦᱟᱹᱨᱟ ᱡᱮ ᱛᱮᱦᱮᱧ ᱡᱩᱫᱤ ᱤᱧ ᱡᱩᱫᱤ ᱱᱚᱣᱟ ᱧᱮᱞᱚᱜ ᱠᱟᱱᱟ ᱱᱟ ᱟᱹᱫᱤᱢ ᱡᱩᱢᱤᱫ ᱜᱮ ᱯᱟᱹᱦᱤᱞ ᱧᱮᱞᱚᱜ ᱠᱟᱱᱟ ᱡᱮ ᱫᱤᱥᱚᱢ ᱨᱮ ᱱᱚᱣᱟ ᱛᱮᱜᱮ ᱥᱟᱱᱛᱟᱲ ᱟᱹᱫᱤᱵᱟᱹᱥᱤ ᱠᱚ ᱩᱱᱠᱩ ᱠᱚ ᱞᱟᱦᱟ ᱥᱮᱱᱚᱜ ᱠᱟᱱᱟ, ᱱᱚᱣᱟ ᱛᱮᱜᱮ ᱩᱱᱠᱩ ᱢᱟᱱᱮ ᱟᱣᱟᱡᱽ ᱨᱟᱠᱟᱵᱚᱜ ᱠᱟᱱ ᱛᱟᱠᱚᱣᱟ᱾ ᱱᱚᱣᱟ ᱜᱮ ᱢᱤᱫᱴᱟᱝ ᱢᱩᱠᱷᱟᱨ ᱢᱮᱱᱟᱜᱼᱟ ᱪᱮᱱᱮᱞ, ᱡᱮ ᱱᱚᱣᱟ ᱜᱮ ᱡᱩᱫᱤ ᱤᱧ ᱵᱚᱛᱚᱨ ᱦᱚᱪᱚᱭᱟ, ᱮᱱᱠᱷᱟᱱ ᱵᱟᱹᱠᱤ ᱡᱟᱦᱟᱸ ᱛᱤᱱᱟᱹᱜ ᱦᱩᱰᱤᱧ ᱢᱮᱱᱟᱜ ᱠᱚᱣᱟ ᱱᱩᱠᱩ ᱠᱚ ᱡᱚᱛᱚ ᱠᱚ ᱵᱚᱛᱚᱨᱚᱜᱼᱟ᱾ ᱚᱱᱟ ᱥᱟᱲᱮᱭᱚᱱᱛᱨᱚ ᱵᱩᱡᱷᱟᱹᱜ ᱠᱟᱱᱟ᱾ ᱟᱨ ᱵᱟᱠᱷᱟᱱ ᱦᱩᱱᱟᱝ ᱛᱮᱦᱮᱧ ᱪᱮᱱᱮᱞ ᱪᱮᱛᱟᱱ ᱨᱮᱫᱚ ᱱᱚᱝᱠᱟ ᱵᱟᱭ ᱱᱳᱴᱤᱥ ᱠᱮᱭᱟ ᱦᱩᱱᱟᱝ᱾ ᱪᱮᱫᱟᱜ ᱥᱮ ᱟᱡ ᱦᱚᱸ ᱟᱭᱢᱟ ᱜᱟᱱ ᱡᱩᱫᱤ ᱱᱚᱣᱟ ᱨᱮ ᱚᱯᱥᱚᱵᱫ ᱦᱩᱭ ᱟᱠᱟᱱᱟ, ᱮᱱᱠᱷᱟᱱ ᱡᱟᱦᱟᱸᱭ ᱚᱯᱥᱚᱵᱫ ᱮ ᱨᱚᱲᱮᱫ ᱩᱱᱤᱢ ᱥᱮᱢ ᱢᱮᱛᱟᱭᱟ, ᱵᱟᱹᱠᱤ ᱪᱮᱱᱮᱞ ᱢᱟ ᱴᱷᱤᱠ ᱜᱮᱭᱟ, ᱪᱮᱱᱮᱞ ᱫᱚ ᱪᱮᱫᱟᱜ ᱮᱢ ᱢᱮᱛᱟᱭᱟ? ᱪᱮᱫᱟᱜ ᱥᱮ ᱟᱡ ᱦᱚᱸ ᱱᱚᱣᱟ ᱢᱟᱲᱟᱝ ᱛᱮ ᱟᱡ ᱦᱚᱸ ᱵᱚᱱ ᱪᱮᱱᱮᱞ ᱵᱚ ᱪᱟᱞᱟᱣ ᱞᱮᱫᱮᱭᱟ, ᱟᱡ ᱦᱚᱸ ᱟᱹᱰᱤ ᱜᱟᱱ ᱵᱷᱤᱭᱩᱥ ᱦᱮᱡ ᱞᱮᱱᱟ, ᱚᱱᱟ ᱪᱮᱱᱮᱞ ᱨᱮ ᱟᱹᱰᱤ ᱜᱟᱱ ᱦᱤᱨᱳᱭ ᱵᱮᱱᱟᱣ ᱞᱮᱱᱟ᱾ ᱢᱤᱫᱴᱤᱡ ᱵᱷᱤᱰᱤᱭᱳ ᱢᱮᱱᱟᱜᱼᱟ ᱥᱩᱨᱭᱚ ᱥᱤᱝ ᱵᱮᱥᱨᱟ ᱦᱟᱸᱜ᱾ ᱩᱱ ᱨᱮᱢᱟ ᱵᱟᱭ ᱢᱮᱱ ᱞᱟᱜᱼᱟ ᱡᱮ ᱢᱤᱫᱴᱤᱡ ᱥᱟᱲᱮᱭᱚᱱᱛᱨᱚ ᱠᱟᱛᱮ ᱤᱧ ᱦᱤᱨᱳ ᱯᱮ ᱵᱮᱱᱟᱣᱤᱧ ᱠᱟᱱᱟ, ᱩᱱ ᱨᱮᱢᱟ ᱵᱟᱭ ᱢᱮᱱ ᱞᱟᱜᱼᱟ, ᱩᱱ ᱨᱮᱢᱟ ᱟᱹᱰᱤ ᱥᱩᱨᱭᱚ ᱥᱤᱝ ᱵᱮᱥᱨᱟ ᱟᱹᱰᱤ ᱨᱟᱹᱥᱠᱟᱹᱭᱮᱱᱟ᱾ ᱢᱮᱱᱠᱷᱟᱱ ᱱᱤᱛᱚᱜ ᱡᱩᱫᱤ ᱟᱡ ᱡᱩᱫᱤ ᱦᱚᱲᱟᱜ ᱠᱷᱤᱞᱟᱯ ᱨᱮ ᱢᱮᱱᱟᱭ, ᱢᱮᱱᱠᱷᱟᱱ ᱦᱚᱲ ᱦᱚᱸᱛᱚ ᱟᱭᱟᱜ ᱠᱷᱤᱞᱟᱯ ᱨᱮᱠᱚ ᱢᱮᱱᱟ, ᱮᱱᱠᱷᱟᱱ ᱱᱚᱣᱟ ᱦᱚᱸ ᱥᱟᱦᱟᱣ ᱞᱟᱹᱠᱛᱤᱜ ᱠᱟᱱᱟ᱾ ᱦᱚᱲ ᱠᱚ ᱥᱟᱦᱟᱣ, ᱢᱟᱱᱮ ᱟᱡ ᱦᱚᱸ ᱥᱟᱦᱟᱣ ᱞᱟᱹᱠᱛᱤᱜ ᱠᱟᱱᱟ᱾ ᱚᱱᱠᱟ ᱜᱮ ᱡᱩᱫᱤ ᱵᱚᱱ ᱧᱮᱞᱟ, ᱱᱚᱣᱟ ᱞᱟᱦᱟᱛᱮ ᱵᱷᱟᱥᱟ ᱟᱱᱫᱳᱞᱚᱱ ᱦᱩᱭᱩᱜ ᱠᱟᱱ ᱛᱟᱦᱮᱱᱟ ᱵᱳᱠᱟᱨᱳ ᱫᱷᱟᱱᱵᱟᱫᱽ ᱨᱮ, ᱚᱸᱰᱮ ᱦᱚᱸ 1932 ᱚᱱᱟ ᱛᱟᱭᱚᱢ ᱦᱮᱡ ᱮᱱᱟ, ᱚᱸᱰᱮ ᱥᱩᱨᱭᱚ ᱥᱤᱝ ᱵᱮᱥᱨᱟ ᱪᱟᱞᱟᱣ ᱞᱮᱱᱟ, ᱟᱭᱢᱟ ᱜᱟᱱ ᱠᱟᱛᱷᱟ ᱚᱱᱟ ᱠᱚᱨᱮ ᱨᱚᱲ ᱞᱟᱜᱼᱟ ᱡᱮ ᱢᱩᱠᱷᱭᱚᱢᱚᱱᱛᱨᱤ ᱦᱮᱢᱚᱱᱛ ᱥᱚᱨᱮᱱ ᱟᱭᱢᱟ ᱜᱟᱱ ᱩᱞᱴᱟ ᱯᱟᱞᱴᱟ ᱮᱜᱮᱨ ᱞᱮᱫᱮᱭᱟ᱾ ᱢᱮᱱᱠᱷᱟᱱ ᱩᱱᱤ ᱢᱟ ᱢᱩᱠᱷᱭᱚᱢᱚᱱᱛᱨᱤ ᱛᱟᱦᱮᱸ ᱠᱟᱱᱟᱭ, 12 ᱵᱟᱡᱟᱣ ᱫᱟᱲᱮᱭᱟᱭ ᱠᱮᱭᱟ ᱱᱩᱭ ᱚᱱᱟ ᱥᱩᱨᱭᱚ ᱥᱤᱝ ᱵᱮᱥᱨᱟ, ᱢᱮᱱᱠᱷᱟᱱ ᱩᱱᱤ ᱵᱟᱝ ᱮ ᱪᱤᱠᱟᱹ ᱞᱮᱫᱮᱭᱟ᱾ ᱢᱮᱱᱠᱷᱟᱱ ᱚᱱᱟ ᱠᱚᱜᱮ ᱥᱟᱦᱟᱣ, ᱪᱮᱫᱟᱜ ᱥᱮ ᱱᱚᱣᱟ ᱯᱷᱟᱱᱰᱟᱢᱮᱱᱴᱟᱞ ᱨᱟᱭᱤᱴᱥ ᱢᱮᱱᱟᱜᱼᱟ ᱦᱚᱲᱟᱜ ᱨᱚᱲ ᱞᱟᱹᱜᱤᱫ ᱛᱮ᱾ ᱦᱚᱲ ᱠᱚ ᱨᱚᱲᱮᱜᱼᱟ᱾ ᱟᱨ ᱚᱱᱟ ᱵᱷᱤᱰᱤᱭᱳ ᱨᱮᱢᱟ ᱟᱡ ᱢᱟ ᱱᱟᱦᱟᱜ ᱮ ᱞᱟᱹᱭᱮᱜᱼᱟ ᱡᱮ ᱛᱮᱦᱮᱧ ᱱᱤᱭᱩᱡᱽ ᱯᱮ ᱪᱟᱞᱟᱣᱮᱜᱼᱟ, ᱢᱮᱱᱠᱷᱟᱱ ᱪᱮᱫ ᱞᱮᱠᱟᱱᱟᱜ ᱠᱚ ᱪᱟᱞᱟᱣ ᱫᱚᱨᱠᱟᱨ, ᱪᱮᱫ ᱞᱮᱠᱟ ᱵᱟᱝ ᱟᱡ ᱢᱮᱱᱮᱜᱼᱟ᱾ ᱢᱮᱱᱠᱷᱟᱱ ᱚᱱᱟ ᱵᱷᱤᱰᱤᱭᱳ ᱨᱮᱢᱟ ᱱᱚᱝᱠᱟ ᱢᱟ ᱵᱟᱝ ᱠᱟᱱᱟ ᱡᱮ ᱩᱱᱤ ᱮᱜᱮᱨᱮᱫ ᱢᱮᱭᱟ, ᱚᱥᱞᱤᱞ ᱵᱷᱟᱥᱟ ᱦᱚᱸᱛᱚ ᱵᱟᱭ ᱤᱭᱩᱡᱮᱜᱼᱟ, ᱥᱮ ᱮᱜᱮᱨ ᱵᱷᱟᱥᱟ ᱦᱚᱸᱛᱚ ᱵᱟᱭ ᱤᱭᱩᱡᱮᱜᱼᱟ᱾ ᱩᱱᱤ ᱢᱟ ᱥᱨᱤᱢᱟᱱ, ᱥᱨᱤ ᱦᱤᱱᱫᱤ ᱛᱮᱵᱚᱱ ᱢᱮᱱᱠᱷᱟᱱ, ᱱᱚᱣᱟ ᱨᱮᱢᱟ ᱢᱟᱱᱚᱛᱟᱱ ᱟᱛᱮᱫ ᱛᱮ ᱥᱟᱨᱦᱟᱣ ᱟᱛᱮᱫ ᱱᱩᱭ ᱢᱟ, ᱩᱱᱤ ᱢᱟᱭ ᱵᱩᱡᱷᱟᱹᱣ ᱠᱮᱫ ᱢᱮᱭᱟ, ᱞᱟᱹᱭ ᱟᱢ ᱠᱟᱱᱟ᱾ ᱚᱱᱟ ᱡᱤᱱᱤᱥ ᱠᱚ ᱥᱩᱨᱮᱥ ᱥᱤᱝ ᱵᱮᱥᱨᱟ, ᱟᱨ ᱱᱚᱣᱟ ᱨᱮᱢ ᱨᱟᱹᱜᱤᱭᱮᱱᱟ, ᱨᱟᱹᱜᱤ ᱠᱟᱛᱮ ᱫᱚ ᱛᱮᱦᱮᱧ ᱞᱤᱜᱟᱞ ᱱᱳᱴᱤᱥ ᱮᱢ ᱵᱷᱮᱡᱟ ᱠᱮᱫ, ᱚᱱᱟ ᱨᱮ ᱟᱢᱮᱢ ᱢᱮᱱ ᱫᱟᱲᱮᱭᱟᱜ ᱠᱮᱭᱟ, ᱩᱱᱤ ᱡᱟᱦᱟᱸ ᱡᱟᱦᱟᱸ ᱵᱟᱹᱲᱤᱡ ᱮ ᱢᱮᱱ ᱟᱠᱟᱫ, ᱚᱱᱟ ᱴᱷᱮᱱ ᱤᱧ ᱦᱚᱧ ᱢᱮᱱᱟ, ᱩᱱᱤᱭᱟᱜ ᱦᱚᱸ ᱛᱚ ᱫᱟᱣ ᱢᱮᱱᱟᱜᱼᱟ ᱥᱮ ᱥᱩᱨᱮᱥ ᱥᱤᱝ ᱵᱮᱥᱨᱟ ᱟᱢ ᱦᱚᱸ ᱠᱟᱛᱷᱟ ᱨᱚᱲ ᱞᱟᱹᱜᱤᱫ ᱛᱮ, ᱢᱮᱱᱠᱷᱟᱱ ᱩᱱᱤ ᱢᱟ ᱵᱟᱭ ᱨᱚᱲᱮᱫ, ᱚᱱᱟ ᱥᱚᱡᱷᱮ ᱞᱤᱜᱟᱞ ᱱᱳᱴᱤᱥ ᱮ ᱵᱷᱮᱡᱟ᱾ ᱟᱨ ᱱᱚᱝᱠᱟᱱ ᱠᱟᱛᱷᱟ ᱵᱟᱝ ᱠᱟᱱᱟ ᱡᱮ ᱥᱩᱨᱮᱥ ᱥᱤᱝ ᱵᱮᱥᱨᱟ ᱩᱱᱤ ᱥᱟᱞᱟᱜ ᱩᱱᱤᱭᱟᱜ ᱵᱟᱭᱟᱱ ᱛᱤᱥ ᱦᱚᱸ ᱵᱟᱝ ᱦᱟᱛᱟᱣ, ᱩᱱᱤ ᱢᱟ ᱟᱭᱢᱟ ᱵᱟᱭᱟᱱ ᱦᱟᱛᱟᱣ ᱦᱩᱭ ᱠᱟᱱᱟ᱾ ᱟᱨ ᱟᱹᱫᱤᱢ ᱡᱩᱢᱤᱫ ᱪᱮᱱᱮᱞ ᱜᱮ ᱱᱚᱝᱠᱟ ᱠᱟᱱᱟ ᱡᱮ ᱥᱩᱨᱭᱟ ᱥᱤᱝ ᱵᱮᱥᱨᱟ ᱡᱚᱛᱚ ᱠᱷᱚᱱ ᱵᱮᱥᱤ ᱪᱮᱱᱮᱞ ᱨᱮᱠᱚ ᱧᱮᱞ ᱟᱠᱟᱫ ᱛᱟᱭᱟ᱾ ᱥᱩᱢᱩᱝ ᱵᱷᱤᱰᱤᱭᱳ ᱤᱭᱩᱴᱤᱭᱩᱵ ᱨᱮᱠᱚ ᱧᱮᱞ ᱫᱟᱲᱮᱭᱟᱜᱼᱟ, ᱚᱠᱟ ᱪᱮᱱᱮᱞ ᱨᱮᱦᱚᱸ ᱱᱤᱛᱚᱜ ᱫᱷᱟᱹᱵᱤᱡ ᱥᱩᱨᱭᱟ ᱥᱤᱝ ᱵᱮᱥᱨᱟ ᱩᱱᱟᱹᱜ ᱵᱟᱠᱚ ᱧᱮᱞ ᱟᱠᱟᱫ ᱛᱟᱭᱟ, ᱡᱟᱦᱟᱸ ᱫᱚ ᱟᱹᱫᱤᱢ ᱡᱩᱢᱤᱫ ᱨᱮ ᱡᱟᱦᱟᱸ ᱛᱤᱱᱟᱹᱜ ᱠᱚ ᱧᱮᱞ ᱟᱠᱟᱫ ᱛᱟᱭᱟ, ᱡᱟᱦᱟᱸ ᱛᱤᱱᱟᱹᱜ ᱵᱷᱤᱭᱩᱣᱟᱨᱥ ᱢᱮᱱᱟᱜ ᱠᱚᱣᱟ, ᱡᱟᱦᱟᱸ ᱛᱤᱱᱟᱹᱜ ᱠᱚ ᱧᱮᱞᱮ ᱠᱟᱱᱟ, ᱟᱹᱫᱤᱢ ᱡᱩᱢᱤᱫ ᱪᱮᱱᱮᱞ ᱢᱟᱫᱽᱫᱷᱚᱢ ᱛᱮ ᱠᱚ ᱧᱮᱞ ᱞᱮᱫᱮᱭᱟ, ᱦᱚᱲ ᱟᱹᱰᱤ ᱜᱟᱱ ᱠᱚ ᱴᱷᱤᱠᱟᱹ ᱞᱮᱫᱮᱭᱟ᱾ ᱟᱨ ᱫᱚᱥᱟᱨ ᱡᱟᱦᱟᱸ ᱞᱮᱠᱟ ᱥᱩᱠᱨᱟᱢ ᱴᱩᱰᱩᱭ ᱢᱮᱱᱟ, ᱱᱩᱭ ᱫᱚ ᱥᱟᱱᱛᱟᱲ ᱵᱮᱥᱨᱟ ᱫᱚ ᱵᱟᱝ, ᱢᱟᱦᱞᱮ ᱵᱮᱥᱨᱟ ᱠᱟᱱᱟ᱾ ᱱᱚᱝᱠᱟ ᱱᱚᱣᱟ ᱢᱟ ᱥᱟᱹᱨᱤ ᱠᱟᱛᱷᱟ ᱠᱟᱱᱟ᱾ ᱱᱚᱣᱟ ᱫᱚᱠᱚ ᱢᱮᱱ ᱜᱮᱭᱟ, ᱢᱟᱦᱞᱮ ᱵᱮᱥᱨᱟ ᱠᱟᱱᱟ᱾ ᱟᱞᱮ ᱦᱚᱸᱢ ᱢᱮᱱ ᱫᱟᱲᱮᱭᱟᱞᱮ ᱟᱢ ᱢᱟᱦᱞᱮ ᱠᱟᱱᱟᱭ ᱡᱩᱫᱤ ᱥᱩᱨᱭᱚ ᱥᱤᱝ ᱵᱮᱥᱨᱟ, ᱮᱱᱠᱷᱟᱱ ᱥᱟᱱᱛᱟᱲ ᱠᱚᱦᱚᱸᱭ ᱢᱮᱱ ᱫᱟᱲᱮᱭᱟᱠᱚᱣᱟ ᱡᱮ ᱱᱩᱠᱩ ᱫᱚ ᱥᱟᱱᱛᱟᱲ ᱵᱮᱥᱨᱟ ᱠᱟᱱᱟ ᱠᱚ, ᱢᱟᱦᱞᱮ ᱵᱮᱥᱨᱟ ᱵᱟᱝ ᱠᱟᱱᱟ᱾ ᱚᱱᱟ ᱫᱚ ᱪᱮᱫ ᱦᱚᱸ ᱪᱮᱫ ᱡᱟᱹᱛᱤᱵᱟᱫ? ᱢᱮᱱᱠᱷᱟᱱ ᱥᱩᱨᱭᱚ ᱥᱤᱝ ᱵᱮᱥᱨᱟ ᱫᱚ ᱱᱚᱣᱟ ᱜᱮ, ᱢᱟᱦᱞᱮ ᱵᱮᱥᱨᱟ ᱫᱚ ᱱᱚᱣᱟ ᱜᱮ, ᱡᱮ ᱩᱱᱤ ᱫᱚ ᱚᱱᱟ ᱠᱩᱲᱢᱤ ᱚᱱᱩᱥᱩᱪᱤᱛ ᱡᱚᱱᱡᱟᱛᱤ ᱨᱮ ᱥᱟᱢᱤᱞᱚᱜ ᱢᱟᱠᱚ, ᱚᱱᱟ ᱢᱮᱴᱟᱨ ᱴᱟ ᱱᱩᱭ ᱫᱚ ᱡᱟᱹᱛᱤᱭᱚᱛᱟ ᱨᱮ ᱤᱫᱤ ᱠᱟᱜᱼᱟ, ᱡᱮ ᱡᱟᱹᱛᱤ ᱢᱮᱱ ᱠᱟᱛᱮ ᱤᱧ ᱠᱚ ᱮᱜᱮᱨᱤᱧ ᱠᱟᱱᱟ, ᱡᱟᱹᱛᱤ ᱥᱩᱪᱚᱠ ᱜᱟᱹᱞᱤ ᱠᱚ ᱮᱢᱟᱹᱧ ᱠᱟᱱᱟ, ᱤᱧᱟᱹᱜ ᱪᱷᱚᱵᱤ ᱠᱚ ᱫᱷᱩᱢᱤᱞᱮᱜᱼᱟ᱾ ᱢᱮᱱᱠᱷᱟᱱ ᱩᱱᱤ ᱫᱚ ᱚᱱᱟ ᱤᱥᱩᱭ ᱵᱮᱱᱟᱣᱮᱜᱼᱟ᱾ ᱩᱱᱤ ᱠᱩᱲᱢᱤ ᱛᱟᱞᱟᱨᱮ, ᱢᱟᱱᱮ, ᱮᱴᱟᱜ ᱠᱚ ᱛᱟᱞᱟ ᱟᱨᱚᱭ ᱜᱤᱨᱟᱹᱜ ᱢᱟ, ᱚᱱᱟ ᱞᱟᱹᱜᱤᱫ ᱛᱮ ᱩᱱᱤ ᱡᱟᱹᱛᱤᱭᱚᱛᱟᱭ ᱟᱹᱜᱩ ᱠᱟᱫᱟ, ᱡᱮ ᱩᱭᱦᱟᱹᱨ ᱠᱩᱲᱢᱤ ᱡᱟᱦᱟᱸᱭ ᱢᱟᱦᱞᱮ ᱵᱚᱭᱦᱟ ᱠᱚ ᱢᱮᱱᱟᱜ ᱠᱚᱣᱟ, ᱩᱱᱠᱩ ᱱᱟᱜ ᱯᱟᱞᱮ ᱠᱚ ᱥᱟᱯᱳᱨᱴ ᱤᱧᱟ᱾ ᱢᱮᱱᱠᱷᱟᱱ ᱤᱧᱟᱹᱜ ᱱᱚᱡᱚᱨ ᱨᱮᱢᱟ ᱟᱹᱰᱤ ᱜᱟᱱ ᱱᱤᱛᱚᱜ ᱯᱷᱳᱱ ᱛᱮ ᱜᱟᱞᱢᱟᱨᱟᱣ ᱦᱩᱭᱩᱜᱼᱟ ᱩᱱᱠᱩ ᱥᱟᱶᱛᱮ ᱡᱚᱛᱚᱣᱟᱜ, ᱡᱟᱦᱟᱸ ᱢᱟᱦᱞᱮ ᱠᱚ ᱢᱮᱱᱟᱜ ᱠᱚᱣᱟ, ᱢᱟᱦᱞᱮ ᱥᱟᱢᱩᱫᱟᱭ ᱱᱟᱜ, ᱢᱟᱦᱞᱮ ᱟᱠᱚᱣᱟᱜ ᱥᱚᱢᱟᱡᱽ ᱦᱚᱸ ᱡᱟᱦᱟᱸ ᱢᱮᱱᱟᱜᱼᱟ, ᱩᱱᱠᱩ ᱦᱚᱸ ᱠᱩᱲᱢᱤ ᱠᱚᱣᱟᱜ ᱠᱚ ᱵᱤᱨᱳᱫᱷᱮᱜᱼᱟ᱾ ᱟᱨ ᱟᱡ ᱫᱚ ᱵᱷᱟᱹᱭᱭᱟ ᱫᱚ ᱢᱮᱛᱟ ᱠᱚ ᱠᱟᱱᱟ ᱥᱟᱱᱛᱟᱲ ᱠᱚᱨᱮ᱾ ᱮᱱᱠᱷᱟᱱ ᱥᱟᱱᱛᱟᱲ ᱠᱚᱫᱚ ᱠᱚ ᱵᱤᱨᱳᱫᱷ ᱜᱮᱭᱟ ᱱᱚᱣᱟ ᱨᱮ᱾ ᱮᱱᱠᱷᱟᱱ ᱪᱮᱱᱮᱞ ᱠᱚᱫᱚ ᱞᱮ ᱪᱟᱞᱟᱣ ᱜᱮᱭᱟ᱾ ᱮᱱᱠᱷᱟᱱ ᱪᱮᱱᱮᱞ ᱠᱚᱴᱷᱮᱡ ᱫᱚ ᱪᱮᱫ ᱮᱢ ᱨᱤᱭᱮᱠᱴ ᱮᱜᱼᱟ? ᱨᱤᱭᱮᱠᱴ ᱨᱮᱭᱟᱜ ᱢᱮᱱᱟᱜ ᱠᱷᱟᱱ ᱡᱟᱦᱟᱸᱭ ᱠᱚ ᱢᱮᱱᱮᱫᱼᱟ, ᱩᱱᱠᱩ ᱢᱮᱛᱟ ᱠᱚ ᱢᱮ, ᱡᱚᱵᱟᱵ ᱮᱢᱟ ᱠᱚ ᱢᱮ, ᱪᱮᱱᱮᱞ ᱢᱟᱫᱽᱫᱷᱚᱢ ᱛᱮ ᱮᱢᱟ ᱠᱚ ᱢᱮ᱾ ᱟᱨ ᱛᱮᱦᱮᱧ ᱡᱟᱦᱟᱸ ᱞᱮᱠᱟ ᱠᱳᱨᱴ ᱨᱮ ᱪᱟᱞᱟᱜ ᱠᱟᱱᱟ, ᱠᱳᱨᱴ ᱨᱮᱦᱚᱸ ᱵᱚᱱ ᱢᱮᱱᱟ ᱡᱮ ᱠᱳᱨᱴ ᱨᱮᱢ ᱪᱟᱞᱟᱜ ᱠᱟᱱᱟ, ᱠᱳᱨᱴ ᱨᱮ ᱪᱮᱫ ᱮ ᱵᱤᱪᱟᱹᱨᱟᱢᱟ? ᱚᱱᱟ ᱨᱮᱭᱟᱜ ᱢᱟ ᱛᱤᱥ ᱦᱚᱸ ᱵᱟᱭ ᱵᱤᱪᱟᱹᱨᱟ ᱩᱱᱤ ᱢᱟ᱾ ᱠᱳᱨᱴ ᱚᱱᱟ ᱵᱩᱡᱽ ᱜᱮ ᱵᱟᱭ ᱧᱟᱢᱟ, ᱚᱱᱟ ᱢᱟ ᱥᱟᱱᱛᱟᱲ ᱛᱮᱠᱚ ᱨᱚᱨᱚᱲ ᱠᱟᱱᱟ, ᱚᱱᱟ ᱵᱩᱡᱷᱟᱹᱣ ᱜᱮ ᱵᱟᱭ ᱧᱟᱢᱟ ᱠᱳᱨᱴ ᱩᱱᱤ ᱢᱟ᱾ ᱚᱱᱟ ᱫᱚ ᱵᱤᱪᱟᱨ ᱟᱠᱷᱲᱟ ᱡᱟᱦᱟᱸ ᱟᱵᱚᱣᱟᱜ ᱵᱤᱪᱟᱨ ᱢᱮᱱᱟᱜᱼᱟ, ᱥᱟᱢᱟᱡᱤᱠ ᱵᱤᱪᱟᱨ, ᱚᱱᱟ ᱨᱮ ᱡᱩᱫᱤ ᱜᱟᱞᱟᱛ ᱦᱩᱭ ᱠᱟᱱᱟ, ᱮᱱᱠᱷᱟᱱ ᱫᱩᱲᱩᱵ ᱞᱮᱢᱮ, ᱵᱟᱭ ᱫᱩᱲᱩᱵ ᱯᱮ, ᱟᱯᱮ ᱜᱟᱞᱟᱛ ᱪᱟᱞᱟᱜ ᱯᱮ ᱢᱮᱱᱮᱫᱼᱟ, ᱱᱚᱣᱟ ᱥᱟᱹᱦᱤ ᱡᱤᱱᱤᱥ ᱤᱧ ᱢᱮᱱ ᱟᱠᱟᱫᱼᱟ, ᱢᱮᱱ ᱢᱮ, ᱥᱩᱨᱮᱥ ᱥᱤᱝ ᱵᱮᱥᱨᱟ ᱚᱱᱟ ᱥᱟᱹᱦᱤ ᱢᱮᱱ ᱢᱟ᱾ ᱟᱨ ᱟᱵᱚ ᱦᱚᱸ ᱡᱩᱫᱤ ᱪᱮᱱᱮᱞ ᱵᱟᱞᱟ ᱤᱧ ᱡᱩᱫᱤᱧ ᱵᱟᱹᱲᱤᱡᱮᱜᱼᱟ, ᱮᱱᱠᱷᱟᱱ ᱚᱱᱟ ᱦᱚᱸᱭ ᱢᱮᱱ ᱢᱟ, ᱟᱢ ᱱᱚᱝᱠᱟᱢ ᱵᱟᱹᱲᱤᱡᱮᱜᱼᱟ, ᱪᱮᱱᱮᱞ ᱨᱮᱢᱟ ᱱᱚᱝᱠᱟ ᱫᱚ ᱵᱟᱝ, ᱱᱚᱝᱠᱟ ᱠᱚ ᱪᱟᱞᱟᱣᱟ᱾ ᱟᱡ ᱡᱩᱫᱤ ᱢᱟᱲᱟᱝ, ᱟᱡ ᱢᱟ ᱢᱟᱨᱟᱝ ᱦᱚᱲ ᱠᱟᱱᱟ, ᱦᱟᱲᱟᱢ ᱦᱚᱲ ᱠᱟᱱᱟᱭ ᱱᱤᱛᱚᱜ ᱢᱟ, ᱩᱱᱤ ᱢᱟ ᱚᱱᱟ ᱠᱚ ᱵᱟᱲᱟᱭ ᱫᱚᱨᱠᱟᱨ ᱛᱟᱦᱮᱸ ᱠᱟᱱᱟ᱾ ᱢᱮᱱᱠᱷᱟᱱ ᱥᱚᱡᱷᱮ ᱠᱳᱨᱴ ᱮ ᱪᱟᱞᱟᱜ ᱠᱟᱱᱟ, ᱚᱱᱟ ᱱᱟᱯᱟᱭ ᱡᱤᱱᱤᱥ ᱠᱟᱱᱟ, ᱠᱳᱨᱴ ᱮ ᱪᱟᱞᱟᱜ ᱠᱟᱱᱟ, ᱵᱟᱵᱚᱱ ᱵᱟᱨᱚᱱᱮᱭᱟ, ᱢᱮᱱᱠᱷᱟᱱ ᱠᱳᱨᱴ ᱮᱢ ᱪᱟᱞᱟᱜ ᱠᱟᱱᱟ, ᱚᱱᱟ ᱢᱟᱲᱟᱝ ᱛᱮ ᱡᱩᱫᱤ ᱥᱚᱢᱟᱡᱽ ᱨᱮᱢ ᱫᱩᱲᱩᱵ ᱠᱟᱛᱮ ᱚᱱᱟ ᱠᱚᱢ ᱥᱟᱞᱟ ᱜᱚᱴᱟᱭᱟ, ᱮᱱᱠᱷᱟᱱ ᱪᱤᱠᱟᱹᱜᱼᱟ ᱥᱮ ᱚᱱᱟ ᱟᱵᱚ ᱛᱟᱞᱟᱨᱮ ᱢᱤᱫᱴᱤᱡ ᱫᱩᱨᱤ ᱦᱚᱸ ᱵᱟᱝ ᱵᱮᱱᱟᱜᱼᱟ᱾ ᱟᱨ ᱚᱱᱟ ᱡᱤᱱᱤᱥ ᱠᱚ ᱟᱵᱚ ᱫᱚ ᱵᱟᱱᱟᱨ ᱢᱤᱫ ᱴᱷᱮᱱ ᱜᱮ, ᱡᱟᱦᱟᱸ ᱞᱮᱠᱟ ᱦᱟᱲᱟᱢ ᱵᱩᱲᱦᱤ ᱠᱚ ᱞᱟᱹᱲᱦᱟᱹᱭᱟ, ᱥᱚᱡᱷᱮ ᱡᱩᱫᱤ ᱠᱳᱨᱴ ᱠᱚ ᱪᱟᱞᱟᱜᱼᱟ, ᱮᱱᱠᱷᱟᱱ ᱠᱳᱨᱴ ᱫᱚ ᱪᱤᱠᱟᱹᱭᱟ, ᱢᱤᱫ ᱛᱚᱨᱯᱷᱟ ᱡᱟᱦᱟᱸ ᱥᱮᱫ ᱜᱮ, ᱢᱟᱱᱮ, ᱮᱠ ᱛᱚ ᱰᱮᱴ ᱯᱚᱨ ᱰᱮᱴ ᱮᱢ ᱠᱟᱛᱮ ᱩᱱᱤ ᱵᱷᱟᱴᱠᱟᱣ ᱤᱫᱤ ᱠᱟᱜᱼᱟ, ᱦᱟᱱᱮ 10, 15, 20 ᱥᱟᱞ ᱫᱷᱟᱹᱵᱤᱡ ᱪᱟᱞᱟᱣ ᱠᱟᱜᱼᱟ, ᱡᱟᱦᱟᱱ ᱪᱮᱫ ᱯᱷᱟᱭᱥᱟᱞᱟ ᱜᱮ ᱵᱟᱭ᱾ ᱟᱨ ᱵᱟᱠᱷᱟᱱᱮ ᱱᱚᱝᱠᱟᱭᱟ ᱡᱮ ᱩᱱᱤ ᱡᱟᱦᱟᱸ ᱵᱟᱝ ᱡᱟᱦᱟᱸ ᱢᱤᱫ ᱯᱟᱥᱮ, ᱮᱠ ᱛᱚᱨᱯᱷᱟ ᱩᱱᱤ ᱤᱭᱟᱹ ᱮᱢ ᱠᱟᱜᱼᱟ, ᱯᱷᱟᱭᱥᱟᱞᱟ ᱮᱢ ᱠᱟᱜᱼᱟ᱾ ᱛᱚ ᱚᱱᱠᱟ, ᱢᱟᱱᱮ ᱵᱷᱮᱜᱟᱨᱚᱜᱼᱟ ᱠᱚ ᱚᱱᱟ ᱛᱮᱦᱚᱸ᱾ ᱢᱮᱱᱠᱷᱟᱱ ᱱᱚᱣᱟ ᱟᱵᱚᱣᱟᱜ ᱠᱟᱹᱢᱤ ᱛᱟᱦᱮᱸ ᱠᱟᱱᱟ ᱱᱤᱛᱚᱜ ᱡᱮ ᱥᱚᱢᱟᱡᱽ ᱨᱮ ᱦᱚᱲ ᱠᱚ ᱠᱟᱛᱮ ᱵᱤᱪᱟᱨ ᱟᱪᱟᱨ ᱠᱟᱛᱮ ᱥᱟᱹᱦᱤ ᱡᱤᱱᱤᱥ, ᱥᱚᱴᱷᱤᱠ ᱡᱤᱱᱤᱥ ᱚᱰᱚᱝ ᱠᱚᱜ ᱠᱮᱭᱟ᱾ ᱮᱠᱟᱞ, ᱮᱠᱟᱞ᱾ ᱥᱩᱨᱮᱥ ᱟᱨ, ᱦᱮᱸ, ᱦᱮᱸ᱾ ᱪᱚᱞᱚ, ᱱᱟᱯᱟᱭ ᱠᱟᱹᱢᱤ, ᱟᱹᱠᱤᱱᱟᱜ ᱩᱭᱦᱟᱹᱨ ᱡᱟᱦᱟᱸ ᱞᱮᱠᱟ ᱚᱱᱟ ᱠᱤᱱ ᱠᱚᱨᱟᱣᱮᱫᱼᱟ᱾ ᱢᱟᱥᱮ᱾ ᱮᱠᱟᱞ, ᱟᱨ ᱱᱚᱰᱮ ᱡᱟᱦᱟᱸ ᱞᱮᱠᱟ ᱧᱮᱞ ᱮᱱᱟ, ᱥᱩᱠᱨᱟᱢ ᱴᱩᱰᱩ ᱜᱚᱢᱠᱮ ᱛᱟᱹᱠᱤᱱ ᱤᱫᱤ ᱠᱟᱛᱮᱫ ᱠᱮᱥ ᱠᱤᱱ ᱫᱟᱲᱮ ᱠᱮᱭᱟ, ᱢᱮᱱᱠᱷᱟᱱ ᱡᱟᱦᱟᱸ ᱞᱮᱠᱟ ᱢᱤᱫᱴᱟᱝ ᱪᱮᱱᱮᱞ ᱤᱫᱤ ᱠᱟᱛᱮᱫ ᱢᱤᱫᱴᱟᱝ ᱠᱮᱥ ᱠᱤᱱ ᱮᱢ ᱠᱮᱫᱟ, ᱥᱮ ᱟᱹᱵᱤᱱ ᱤᱫᱤ ᱠᱟᱛᱮᱫ ᱢᱤᱫᱴᱟᱝ ᱠᱮᱥ ᱠᱤᱱ ᱮᱢ ᱠᱮᱫᱟ, ᱮᱱᱠᱷᱟᱱ ᱱᱚᱣᱟ ᱨᱮ ᱪᱮᱫ ᱢᱮᱥᱮᱡᱽ ᱮᱢ ᱥᱟᱱᱟᱭᱮᱫ ᱠᱤᱱᱟ? ᱡᱟᱦᱟᱸ ᱞᱮᱠᱟ ᱚᱱᱟ ᱵᱷᱤᱰᱤᱭᱳ ᱨᱮ ᱧᱮᱞ ᱟᱠᱟᱱᱟ, ᱟᱹᱵᱤᱱᱟᱜ ᱡᱟᱦᱟᱱᱟᱜ ᱜᱮ ᱵᱟᱹᱪᱩᱜ ᱟᱱᱟ, ᱥᱮ ᱟᱹᱵᱤᱱᱟᱜ ᱵᱚᱭᱟᱱ ᱜᱮ ᱵᱟᱹᱪᱩᱜ ᱟᱱᱟ ᱵᱷᱤᱰᱤᱭᱳ ᱨᱮ, ᱮᱱᱠᱷᱟᱱ ᱚᱱᱟ ᱛᱩᱞᱩᱡ ᱦᱚᱸ ᱟᱹᱵᱤᱱ ᱴᱷᱮᱱ ᱠᱮᱥ ᱮ ᱮᱢ ᱠᱮᱫᱟᱭ᱾ ᱮᱱᱠᱷᱟᱱ ᱱᱚᱣᱟ ᱦᱚᱸ ᱢᱤᱫᱴᱟᱝ ᱠᱩᱠᱞᱤ ᱛᱮ ᱦᱤᱡᱩᱜ ᱠᱟᱱᱟ, ᱱᱚᱣᱟ ᱛᱟᱭᱚᱢ ᱪᱮᱫ ᱥᱟᱱᱛᱟᱲ ᱠᱚᱲᱟ ᱜᱤᱫᱟᱹᱨ ᱠᱚ ᱱᱚᱝᱠᱟᱱ ᱢᱤᱰᱤᱭᱟ ᱞᱟᱭᱤᱱ ᱨᱮ ᱦᱮᱡ ᱛᱮᱠᱚ ᱦᱤᱡᱩᱜ ᱟᱠᱚ ᱥᱮ ᱠᱟᱹᱴᱤᱡ ᱟᱱᱟᱴ ᱠᱚ ᱵᱩᱡᱷᱟᱹᱣ ᱟᱠᱚ? ᱵᱟᱝ, ᱦᱤᱡᱩᱜ ᱟᱠᱚ ᱟᱨᱟᱢ ᱛᱮ᱾ ᱱᱤᱛᱚᱜ ᱢᱟ ᱱᱚᱣᱟ ᱢᱟ ᱤᱭᱟᱹ ᱠᱟᱱᱟ, ᱢᱟᱱᱮ ᱵᱟᱠᱚ ᱢᱮᱱᱟ, ᱰᱟᱨ ᱠᱮ ᱟᱜᱮ ᱡᱤᱛ ᱦᱮ᱾ ᱱᱚᱣᱟ ᱚᱱᱠᱟ ᱜᱮ ᱵᱚᱛᱚᱨ ᱦᱚᱪᱚᱭᱮᱫ ᱠᱚᱣᱟ᱾ ᱯᱟᱹᱦᱤᱞ ᱢᱟᱛᱚ ᱚᱱᱮ ᱯᱟᱹᱦᱤᱞ ᱨᱤᱧ ᱞᱟᱹᱭ ᱠᱮᱫ ᱞᱮᱠᱟ, ᱱᱚᱣᱟ ᱵᱚᱛᱚᱨ ᱦᱚᱪᱚᱭᱮᱫ ᱠᱚᱣᱟ᱾ ᱯᱟᱹᱦᱤᱞ ᱮᱦᱚᱵ ᱢᱮᱱᱟ, ᱱᱩᱭ ᱜᱮ ᱢᱤᱫᱴᱟᱝ ᱢᱮᱱᱟᱭᱟ ᱡᱮ ᱱᱩᱭ ᱜᱮ ᱱᱤᱛᱚᱜ ᱢᱟᱲᱟᱝ ᱴᱨᱮᱱ ᱨᱮ ᱪᱟᱞᱟᱜ ᱠᱟᱱᱟᱭ, ᱮᱱᱠᱷᱟᱱ ᱱᱩᱭ ᱟᱴᱠᱟᱣ ᱠᱷᱟᱱ ᱵᱟᱹᱠᱤ ᱠᱚᱦᱚᱸ ᱠᱚ ᱵᱚᱛᱚᱨᱚᱜᱼᱟ᱾ ᱪᱮᱫᱟᱜ ᱥᱮ ᱱᱚᱣᱟ ᱡᱟᱦᱟᱸ ᱥᱟᱹᱨᱤ ᱡᱤᱱᱤᱥ ᱚᱰᱚᱝ ᱮᱱ ᱛᱟᱭᱟ, ᱱᱚᱣᱟ ᱚᱠᱚᱭ ᱦᱚᱸ ᱵᱟᱠᱚ ᱵᱟᱲᱟᱭᱮᱫ ᱛᱟᱦᱮᱱᱟ ᱢᱟᱦᱞᱮ ᱡᱤᱱᱤᱥᱴᱟ᱾ ᱮᱱᱠᱷᱟᱱ ᱚᱱᱟ ᱡᱤᱱᱤᱥ ᱢᱟ ᱥᱟᱹᱨᱤ ᱠᱟᱱᱟ ᱥᱮ, ᱥᱟᱹᱨᱤ ᱡᱤᱱᱤᱥ ᱢᱟᱞᱮ ᱩᱫᱩᱜ ᱜᱮᱭᱟ᱾ ᱮᱱᱠᱷᱟᱱ ᱚᱱᱟ ᱡᱤᱱᱤᱥ ᱱᱚᱰᱮ ᱱᱩᱭ ᱠᱟᱹᱧ ᱨᱚᱠᱟᱣ ᱠᱟᱭ ᱠᱷᱟᱱ ᱵᱟᱹᱠᱤ ᱦᱚᱸ ᱵᱟᱠᱚ ᱦᱤᱡᱩᱜᱼᱟ ᱡᱮ ᱩᱭᱦᱟᱹᱨᱮ, ᱚᱱᱠᱟ ᱵᱟᱠᱚ ᱢᱮᱛᱟᱹᱧᱟ᱾ ᱢᱮᱱᱠᱷᱟᱱ ᱱᱚᱝᱠᱟ ᱠᱟᱛᱷᱟ ᱵᱟᱝ ᱠᱟᱱᱟ᱾ ᱱᱤᱛᱚᱜ ᱠᱮᱥ ᱟᱭ, ᱢᱩᱠᱟᱫᱢᱟᱭᱟ, ᱡᱟᱦᱟᱸ ᱪᱤᱠᱟᱹᱭ ᱜᱮᱭᱟ, ᱢᱮᱱᱠᱷᱟᱱ ᱟᱵᱚ ᱫᱚ ᱟᱵᱚ ᱥᱟᱹᱨᱤ ᱡᱤᱱᱤᱥ ᱵᱚᱱ ᱞᱟᱹᱭ ᱜᱮᱭᱟ᱾ ᱥᱟᱹᱨᱤ ᱡᱤᱱᱤᱥ, ᱢᱤᱰᱤᱭᱟ ᱠᱟᱹᱢᱤ ᱜᱮ ᱠᱟᱱᱟ ᱡᱮ ᱥᱟᱹᱨᱤ ᱡᱤᱱᱤᱥ ᱠᱚ ᱞᱟᱹᱭᱟ, ᱚᱱᱟᱛᱮ ᱚᱱᱟ ᱥᱟᱹᱨᱤ ᱡᱤᱱᱤᱥ ᱢᱟᱞᱮ ᱩᱫᱩᱜ ᱜᱮᱭᱟ᱾ ᱢᱮᱱᱠᱷᱟᱱ ᱚᱱᱟᱜᱮ ᱩᱱᱤᱭᱟᱜ ᱯᱚᱞᱤᱴᱤᱠᱟᱞ ᱦᱚᱲ ᱠᱟᱱᱟᱭ ᱥᱮ, ᱮᱱᱠᱷᱟᱱ ᱩᱱᱤ ᱫᱚ ᱩᱭᱦᱟᱹᱨᱮᱜᱼᱟ ᱱᱚᱣᱟ ᱪᱮᱱᱮᱞ ᱦᱚᱸᱧ ᱮᱴᱮᱠᱟ, ᱮᱱᱠᱷᱟᱱ ᱪᱮᱱᱮᱞ ᱦᱚᱸ ᱱᱩᱠᱩ ᱠᱚ ᱵᱚᱱᱫᱚᱭᱟ, ᱟᱨ ᱦᱩᱭ ᱫᱟᱲᱮᱭᱟᱜᱼᱟ ᱤᱧᱟᱹᱜ ᱵᱟᱠᱚ ᱩᱫᱩᱜᱟ᱾ ᱱᱚᱣᱟ ᱛᱟᱭᱚᱢ ᱦᱩᱭ ᱫᱟᱲᱮᱭᱟᱜᱼᱟ ᱱᱤᱛᱚᱜ ᱢᱟᱱᱮ ᱠᱚ ᱩᱫᱩᱜ ᱠᱮᱭᱟ ᱱᱚᱣᱟ ᱜᱟᱹᱞᱛᱤ ᱛᱮ, ᱞᱮᱠᱤᱱ ᱚᱱᱟ ᱛᱟᱭᱚᱢ ᱦᱚᱸ ᱵᱟᱠᱚ ᱩᱫᱩᱜᱟ ᱡᱮ ᱩᱭᱦᱟᱹᱨᱮ᱾ ᱢᱮᱱᱠᱷᱟᱱ ᱱᱚᱣᱟ ᱛᱟᱭᱚᱢ ᱦᱚᱸ ᱟᱵᱚ ᱫᱚ ᱡᱩᱫᱤ ᱵᱟᱹᱲᱤᱡᱟᱠᱚ, ᱱᱚᱝᱠᱟ ᱡᱩᱫᱤ ᱵᱟᱹᱲᱤᱡᱚᱜ, ᱮᱱᱠᱷᱟᱱ ᱫᱚᱵᱚᱱ ᱩᱫᱩᱜ ᱜᱮᱭᱟ, ᱟᱭᱟᱜ ᱦᱚᱸᱵᱚᱱ ᱩᱫᱩᱜᱟ ᱟᱨ ᱮᱴᱟᱜ ᱦᱚᱲᱟᱜ ᱦᱚᱸᱵᱚᱱ ᱩᱫᱩᱜᱟ᱾ ᱱᱚᱣᱟ ᱨᱮ ᱟᱡ ᱢᱤᱫᱴᱤᱡ ᱪᱮᱱᱮᱞ ᱪᱮᱛᱟᱱ ᱨᱮ ᱮᱴᱮᱠ ᱮᱜᱼᱟᱭ, ᱚᱱᱟ ᱢᱟ ᱟᱡ ᱢᱟ ᱟᱵᱚ ᱵᱚᱱ ᱵᱟᱲᱟᱭᱮᱫ ᱜᱮᱭᱟ, ᱱᱚᱣᱟ ᱢᱤᱫᱴᱟᱝ ᱵᱟᱹᱲᱤᱡ ᱠᱟᱱ ᱜᱮᱭᱟ᱾ ᱟᱯᱥᱤ, ᱢᱟᱱᱮ ᱱᱚᱣᱟ ᱫᱚ ᱟᱯᱥᱤ ᱡᱤᱱᱤᱥ ᱨᱮ ᱟᱯᱟᱥ ᱨᱮ ᱟᱹᱜᱩ ᱠᱮᱜᱼᱟ᱾ ᱱᱚᱣᱟ ᱢᱟ ᱟᱯᱥᱤ ᱵᱟᱝ ᱛᱟᱦᱮᱸ ᱠᱟᱱᱟ, ᱱᱚᱣᱟ ᱢᱟ ᱠᱩᱲᱢᱤ ᱢᱟᱢᱞᱟ ᱛᱟᱦᱮᱸ ᱠᱟᱱᱟ, ᱱᱚᱣᱟ ᱫᱚ ᱟᱯᱥᱤ ᱨᱮ ᱟᱹᱜᱩ ᱠᱟᱫᱟᱭ, ᱢᱤᱫᱴᱤᱡ ᱵᱤᱵᱟᱫᱤᱛ ᱟᱢ ᱤᱧ ᱞᱮᱠᱟ ᱦᱩᱭᱱᱟ, ᱱᱚᱝᱠᱟᱭ ᱟᱹᱜᱩᱭᱮᱫᱼᱟ᱾ ᱟᱨ ᱱᱚᱣᱟ ᱥᱟᱶᱛᱮ ᱟᱨᱦᱚᱸ ᱡᱟᱦᱟᱸ ᱛᱤᱱᱟᱹᱜ ᱢᱤᱰᱤᱭᱟ ᱞᱟᱭᱤᱱ ᱨᱮᱱ ᱠᱚᱲᱟ ᱠᱚ ᱠᱟᱹᱢᱤ ᱠᱟᱱᱟ, ᱩᱱᱠᱩᱧ ᱞᱟᱹᱭ ᱟᱠᱚᱣᱟ ᱡᱮ ᱱᱚᱣᱟ ᱨᱮ ᱡᱟᱦᱟᱱᱟᱜ ᱵᱚᱛᱚᱨᱚᱜ ᱨᱮᱱᱟᱜ ᱥᱮ ᱱᱚᱣᱟ ᱨᱮ ᱰᱮᱢᱳᱞᱟᱭᱤᱡᱽ ᱨᱮᱱᱟᱜ ᱠᱟᱛᱷᱟ ᱵᱟᱝ ᱠᱟᱱᱟ, ᱱᱚᱣᱟ ᱟᱞᱚᱵᱚᱱ ᱰᱮᱢᱳᱞᱟᱭᱤᱡᱚᱜ ᱢᱟ᱾ ᱫᱤᱥᱚᱢ ᱦᱚᱲ ᱠᱚ ᱧᱮᱞᱮᱫᱼᱟ ᱟᱵᱚᱨᱮᱱ ᱠᱚᱲᱟ ᱠᱚ, ᱟᱨ ᱢᱤᱰᱤᱭᱟ ᱞᱟᱭᱤᱱ ᱨᱮ ᱟᱵᱚᱨᱮᱱ ᱟᱹᱰᱤ ᱜᱟᱱ ᱠᱚᱢ ᱠᱚᱲᱟ ᱢᱮᱱᱟᱜ ᱠᱚᱣᱟ᱾ ᱛᱮᱦᱮᱧ ᱫᱤᱠᱩ ᱪᱷᱟᱹᱛᱤᱠ ᱠᱚ ᱟᱭᱢᱟ ᱜᱟᱱ ᱢᱮᱱᱟᱜ ᱠᱚᱣᱟ ᱡᱟᱦᱟᱸ ᱫᱚ ᱢᱤᱰᱤᱭᱟ ᱞᱟᱭᱤᱱ ᱨᱮ ᱢᱮᱱᱟᱜ ᱠᱚᱣᱟ, ᱟᱵᱚᱣᱟᱜ ᱨᱮ ᱟᱹᱰᱤ ᱜᱟᱱ ᱠᱚᱢ ᱢᱮᱱᱟᱜ ᱠᱚᱣᱟ᱾ ᱚᱱᱟᱛᱮ ᱟᱵᱚᱣᱟᱜ ᱠᱟᱛᱷᱟ ᱠᱚ ᱢᱟᱱᱮ ᱱᱮᱥᱱᱟᱞ ᱞᱮᱵᱮᱞ ᱨᱮ ᱵᱟᱝ ᱨᱟᱠᱟᱵ ᱠᱟᱱᱟ, ᱵᱟᱣᱟᱞ ᱵᱟᱝ ᱦᱩᱭᱩᱜ ᱠᱟᱱᱟ ᱟᱵᱚᱣᱟᱜ ᱢᱩᱫᱽᱫᱟ ᱠᱚ ᱤᱫᱤ ᱠᱟᱛᱮ᱾ ᱢᱮᱱᱠᱷᱟᱱ ᱢᱩᱫᱽᱫᱟ ᱠᱚ ᱤᱫᱤ ᱠᱟᱛᱮ ᱱᱤᱛᱚᱜ ᱟᱵᱚ ᱠᱤᱪᱷᱩ ᱜᱟᱱ ᱵᱚᱱ ᱦᱮᱡ ᱟᱠᱟᱱᱟ ᱢᱤᱰᱤᱭᱟ ᱨᱮ, ᱢᱮᱱᱠᱷᱟᱱ ᱩᱱᱠᱩ ᱠᱚ ᱛᱮᱦᱮᱧ ᱰᱮᱢᱳᱞᱟᱭᱤᱡᱽ ᱨᱮᱱᱟᱜ ᱞᱟᱹᱠᱛᱤ ᱵᱟᱹᱱᱩᱜᱼᱟ᱾ ᱟᱵᱚ ᱦᱚᱸ ᱞᱟᱦᱟ ᱥᱮᱱ ᱵᱚᱱ ᱪᱟᱞᱟᱜᱼᱟ᱾ ᱱᱚᱣᱟ ᱠᱚᱨᱮ ᱠᱳᱱᱳ ᱵᱚᱛᱚᱨ ᱨᱮᱱᱟᱜ ᱞᱟᱹᱠᱛᱤ ᱵᱟᱝ ᱠᱟᱱᱟ, ᱪᱮᱫᱟᱜ ᱥᱮ ᱤᱧ ᱫᱚ ᱟᱹᱰᱤ ᱜᱟᱱᱤᱧ ᱧᱮᱞ ᱟᱠᱟᱫᱼᱟ᱾ ᱱᱚᱣᱟ ᱥᱩᱢᱩᱝ ᱫᱚ ᱵᱟᱝ, ᱱᱚᱝᱠᱟ ᱜᱮ ᱟᱹᱰᱤ ᱜᱟᱱ ᱦᱩᱭ ᱟᱠᱟᱱᱟ᱾ ᱛᱮᱦᱮᱧ ᱱᱩᱭ ᱢᱟ ᱢᱤᱫᱴᱟᱝ ᱩᱱᱤ ᱮᱠᱥ MLA ᱠᱟᱱᱟ, ᱱᱩᱭ ᱱᱚᱣᱟ ᱞᱤᱜᱟᱞ ᱱᱳᱴᱤᱥ ᱮ ᱵᱷᱮᱡᱟ ᱠᱟᱱᱟ᱾ ᱢᱮᱱᱠᱷᱟᱱ ᱱᱚᱣᱟ ᱞᱟᱦᱟᱛᱮ ᱟᱹᱰᱤ ᱜᱟᱱ ᱦᱚᱲ, ᱟᱹᱰᱤ ᱜᱟᱱ ᱱᱚᱝᱠᱟ ᱮᱴᱠᱮᱴᱚᱬᱮ ᱥᱤᱨᱡᱟᱹᱣ ᱟᱠᱟᱱᱟ, ᱟᱹᱰᱤ ᱜᱟᱱ ᱦᱚᱲ ᱠᱚ ᱮᱴᱠᱮᱴᱚᱬᱮᱭᱟ᱾ ᱢᱮᱱᱠᱷᱟᱱ ᱱᱚᱣᱟ ᱠᱚᱨᱮ ᱠᱷᱚᱱ ᱵᱚᱛᱚᱨᱚᱜ ᱨᱮᱱᱟᱜ ᱵᱟᱹᱱᱩᱜᱼᱟ᱾ ᱟᱨ ᱟᱵᱚ ᱢᱟᱱᱮ ᱱᱚᱣᱟ ᱠᱚᱨᱮ ᱠᱷᱚᱱ ᱵᱚᱱ ᱚᱰᱚᱝᱚᱜᱼᱟ ᱟᱨ ᱟᱵᱚᱣᱟᱜ ᱡᱟᱦᱟᱸ ᱮᱢ ᱢᱮᱱᱟᱜᱼᱟ, ᱡᱟᱦᱟᱸ ᱟᱵᱚᱣᱟᱜ ᱜᱳᱞ ᱢᱮᱱᱟᱜᱼᱟ, ᱚᱱᱟᱨᱮ ᱟᱵᱚ ᱱᱤᱥᱪᱚᱭ ᱵᱚᱱ ᱯᱩᱨᱟᱹᱜᱼᱟ᱾ ᱟᱨ ᱟᱵᱚᱨᱮᱱ ᱠᱚᱲᱟ ᱜᱤᱫᱟᱹᱨ ᱡᱟᱦᱟᱸ ᱱᱟᱣᱟ ᱱᱟᱣᱟ ᱠᱚ ᱵᱮᱱᱟᱜ ᱠᱟᱱᱟ, ᱱᱤᱛᱚᱜ ᱢᱤᱰᱤᱭᱟ ᱨᱮ ᱞᱟᱭᱤᱱ ᱨᱮᱠᱚ ᱦᱤᱡᱩᱜ ᱠᱟᱱᱟ, ᱩᱱᱠᱩ ᱦᱚᱸ ᱵᱟᱝ ᱠᱚ ᱵᱚᱛᱚᱨᱚᱜᱼᱟ, ᱞᱟᱦᱟ ᱥᱮᱱ ᱠᱚ ᱦᱤᱡᱩᱜᱼᱟ᱾ ᱟᱨ ᱩᱱᱠᱩ ᱦᱚᱸ ᱦᱟᱯᱮᱱ ᱫᱤᱱ ᱟᱵᱚ ᱠᱷᱚᱱᱟᱜ ᱦᱚᱸ ᱥᱮᱬᱟ, ᱟᱵᱚ ᱠᱷᱚᱱᱟᱜ ᱦᱚᱸ ᱥᱮᱬᱟ ᱞᱟᱹᱴᱩ ᱩᱱᱠᱩ ᱦᱚᱸ ᱪᱮᱱᱮᱞ, ᱩᱱᱠᱩᱣᱟᱜ ᱦᱚᱸ ᱢᱤᱫ ᱫᱤᱱ ᱜᱨᱳᱜᱼᱟ, ᱩᱱᱠᱩᱣᱟᱜ ᱦᱚᱸ ᱥᱮᱬᱟᱜᱼᱟ᱾ ᱟᱨ ᱦᱤᱡᱩᱜ ᱠᱟᱱ ᱫᱤᱱ ᱩᱱᱠᱩ ᱦᱚᱸ ᱥᱮᱬᱟ ᱢᱤᱰᱤᱭᱟ, ᱡᱟᱦᱟᱸ ᱢᱮᱱ ᱥᱴᱨᱤᱢ ᱢᱤᱰᱤᱭᱟ ᱱᱤᱛᱚᱜ ᱡᱟᱦᱟᱸ ᱫᱤᱠᱩ ᱢᱮᱱᱟᱜ ᱠᱚᱣᱟ, ᱚᱱᱠᱟᱱ ᱢᱤᱰᱤᱭᱟ ᱨᱮᱠᱚ ᱥᱮᱴᱮᱨᱚᱜᱼᱟ, ᱤᱧ ᱱᱚᱝᱠᱟᱧ ᱟᱥᱟᱭᱟ ᱟᱵᱚᱨᱮᱱ ᱦᱚᱲ᱾ ᱮᱠᱟᱞ, ᱮᱠᱟᱞ᱾ ᱚᱱᱟ ᱥᱟᱶᱛᱮ ᱡᱟᱦᱟᱸ ᱱᱚᱣᱟ ᱞᱤᱜᱟᱞ ᱱᱳᱴᱤᱥ, ᱱᱚᱣᱟ ᱡᱩᱫᱤ ᱠᱳᱨᱴ ᱨᱮᱠᱚ ᱮᱠᱥᱮᱯᱴ ᱛᱟᱭᱟ, ᱮᱱᱠᱷᱟᱱ ᱛᱟᱭᱚᱢ ᱫᱟᱨᱟᱢ ᱟᱹᱵᱤᱱ ᱪᱮᱫ ᱞᱮᱠᱟ ᱥᱴᱮᱯ ᱵᱤᱱ ᱦᱟᱛᱟᱣᱟ? ᱦᱳᱭ, ᱚᱱᱟ ᱛᱟᱭᱚᱢ ᱟᱵᱚ ᱦᱚᱸ ᱟᱵᱚᱨᱮ ᱞᱤᱜᱟᱞ ᱢᱮᱱᱟᱜ ᱠᱚᱣᱟ, ᱩᱱᱠᱩ ᱠᱚ ᱫᱟᱨᱟᱭ ᱛᱮ ᱟᱵᱚ ᱦᱚᱸ ᱚᱱᱟ ᱵᱚᱱ ᱢᱟᱲᱟᱝ ᱥᱮᱱ ᱵᱚᱱ ᱯᱨᱚᱠᱨᱤᱭᱟ ᱵᱚᱱ ᱤᱫᱤᱭᱟ᱾ ᱟᱨ ᱡᱟᱦᱟᱸ ᱞᱮᱠᱟ ᱧᱮᱞᱚᱜ ᱠᱟᱱᱟ, ᱟᱡᱟᱜ ᱵᱷᱤᱰᱤᱭᱳ ᱨᱮ ᱡᱟᱦᱟᱸ ᱢᱮᱱᱟᱜᱼᱟ ᱱᱟᱦᱟᱜ, ᱚᱱᱟ ᱟᱨ ᱡᱟᱦᱟᱸ ᱞᱤᱜᱟᱞ ᱱᱳᱴᱤᱥ ᱚᱞ ᱟᱠᱟᱫ, ᱚᱱᱟ ᱢᱟ ᱡᱚᱛᱚ ᱵᱷᱮᱜᱟᱨ ᱜᱮᱭᱟ᱾ ᱩᱞᱴᱟ ᱮᱱᱠᱷᱟᱱ ᱚᱸᱰᱮ ᱜᱮᱛᱚ ᱟᱡ ᱢᱟ ᱢᱟᱱᱦᱟᱹᱱᱤ ᱟᱡ ᱦᱚᱸ ᱵᱚ ᱞᱟᱜᱟᱣᱟᱭᱟ ᱫᱩᱱᱤᱭᱟᱹ ᱵᱷᱚᱨ᱾ ᱟᱡ ᱡᱩᱫᱤ ᱢᱟᱱᱦᱟᱹᱱᱤ ᱞᱟᱜᱟᱣᱮᱫᱼᱟ, ᱮᱱᱠᱷᱟᱱ ᱟᱡ ᱦᱚᱸ ᱛᱚ ᱚᱸᱰᱮ ᱩᱞᱴᱟ ᱵᱚ ᱞᱟᱜᱟᱣ ᱫᱟᱲᱮᱭᱟᱭᱟ, ᱪᱮᱫᱟᱜ ᱥᱮ ᱟᱢ ᱜᱟᱞᱟᱛ ᱵᱚᱭᱟᱱ ᱮᱢ ᱮᱢ ᱠᱟᱫᱟ᱾ ᱛᱮᱦᱮᱧ ᱡᱟᱦᱟᱸ ᱛᱨᱤᱯᱟᱴᱷᱤ ᱣᱟᱹᱠᱤᱞ ᱛᱟᱭ, ᱪᱤᱞᱤ ᱛᱨᱤᱯᱟᱴᱷᱤ ᱥᱮ ᱛᱨᱤᱯᱟᱴᱷᱤ ᱠᱟᱱᱟᱭ, ᱚᱱᱠᱟ ᱣᱟᱹᱠᱤᱞᱤᱧ ᱧᱮᱞᱮ ᱠᱟᱱᱟ᱾ ᱮᱱᱠᱷᱟᱱ ᱩᱱᱤ ᱦᱚᱸᱛᱚ ᱠᱷᱩᱫ ᱢᱟᱱᱮ ᱚᱱᱟ ᱨᱮᱢᱟ ᱮᱠᱥᱯᱞᱮᱱ ᱢᱟ ᱵᱟᱭ ᱫᱟᱲᱮᱭᱟᱜᱼᱟ᱾ ᱩᱱᱤ ᱣᱟᱹᱠᱤᱞ ᱪᱤᱠᱟᱹᱭ ᱵᱟᱲᱟᱭ ᱠᱮᱫ ᱛᱟᱭᱟ ᱡᱮ ᱤᱧ ᱱᱚᱝᱠᱟ ᱱᱚᱝᱠᱟ ᱱᱚᱣᱟ ᱵᱷᱤᱰᱤᱭᱳ ᱨᱮᱠᱚ ᱢᱮᱱᱮᱫᱼᱟ, ᱱᱚᱣᱟ ᱱᱚᱣᱟᱧ ᱚᱞᱟ ᱱᱟᱦᱟᱜ᱾ ᱩᱱᱤ ᱢᱟ ᱠᱷᱩᱫ ᱟᱡ ᱱᱤᱡᱮ ᱜᱮ ᱵᱟᱭ ᱵᱟᱲᱟᱭᱟ ᱫᱤᱠᱩ ᱣᱟᱹᱠᱤᱞ ᱠᱟᱱᱟᱭ᱾ ᱱᱤᱡᱮ ᱜᱮ ᱠᱷᱩᱫ ᱵᱟᱭ ᱵᱟᱲᱟᱭᱟ ᱱᱩᱠᱩᱣᱟᱜ ᱪᱮᱫ ᱪᱮᱫ ᱢᱮᱴᱟᱨ ᱠᱟᱱᱟ᱾ ᱩᱱᱤ ᱢᱟ ᱥᱤᱨᱤᱯ ᱦᱩᱭ ᱫᱟᱲᱮᱭᱟᱜᱼᱟ ᱥᱩᱨᱮᱥ ᱥᱤᱝ ᱵᱮᱥᱨᱟ ᱡᱟᱦᱟᱸᱭ ᱴᱟᱭᱤᱯ ᱦᱚᱪᱚ ᱟᱠᱟᱫ ᱠᱚᱣᱟ ᱟᱨ ᱩᱱᱤ ᱫᱚ ᱞᱟᱛᱟᱨ ᱨᱮ ᱥᱴᱟᱢᱯ ᱮ ᱞᱟᱜᱟᱣ ᱟᱠᱟᱫᱼᱟ᱾ ᱤᱱᱟᱹ ᱜᱮ ᱠᱟᱱᱟ᱾ ᱟᱨ ᱢᱟᱲᱟᱝ ᱥᱮᱱ ᱟᱵᱚ ᱞᱟᱹᱲᱦᱟᱹᱭᱟ, ᱚᱱᱟ ᱡᱩᱫᱤ ᱟᱡ ᱢᱟᱲᱟᱝ ᱥᱮᱱ ᱮ ᱤᱫᱤᱭᱟ, ᱮᱱᱠᱷᱟᱱ ᱟᱵᱚ ᱢᱮᱱᱟᱜ ᱠᱚᱣᱟ, ᱢᱮᱱᱟᱜ ᱵᱚᱱᱟ, ᱟᱵᱚ ᱛᱮᱭᱟᱨ ᱢᱮᱱᱟᱜ ᱵᱚᱱᱟ, ᱟᱵᱚᱨᱮᱱ ᱥᱚᱢᱟᱡᱽ ᱨᱮ ᱦᱚᱲ ᱢᱮᱱᱟᱜ ᱵᱚᱱᱟ᱾ ᱱᱚᱣᱟ ᱞᱟᱹᱲᱦᱟᱹᱭ ᱢᱟᱦᱟᱛᱚ ᱠᱩᱬᱵᱤᱭᱟᱜ ᱠᱟᱱᱟ᱾ ᱟᱨ ᱡᱟᱹᱛᱤᱭᱚᱛᱟ ᱨᱮ ᱦᱩᱭ ᱫᱟᱲᱮ ᱤᱫᱤᱭᱟ, ᱞᱮᱠᱤᱱ ᱢᱟ ᱡᱟᱦᱟᱸ ᱢᱟᱦᱞᱮ ᱠᱚ ᱟᱛᱮ ᱢᱮᱱᱮᱫᱼᱟ, ᱟᱞᱮ ᱢᱟᱦᱞᱮ ᱥᱚᱢᱟᱡᱽ ᱮ ᱱᱚᱝᱠᱟᱭᱮᱫ ᱞᱮ, ᱚᱱᱠᱟ ᱢᱟᱦᱞᱮ ᱥᱚᱢᱟᱡᱽ ᱢᱟ ᱵᱟᱭ ᱢᱮᱱ ᱠᱟᱱ, ᱚᱱᱟ ᱢᱟ ᱥᱩᱨᱭᱚ ᱥᱤᱝ ᱵᱮᱥᱨᱟ ᱞᱮ ᱢᱮᱛᱟᱭ ᱠᱟᱱ, ᱢᱮᱛᱟᱭ ᱠᱟᱱ ᱛᱟᱦᱮᱱᱟᱠᱚ᱾ ᱩᱱᱤ ᱥᱩᱠᱨᱟᱢ ᱴᱩᱰᱩ, ᱥᱩᱨᱭᱚ ᱥᱤᱝ ᱵᱮᱥᱨᱟᱭ ᱢᱮᱛᱟᱭ ᱠᱟᱱ ᱛᱟᱦᱮᱱ᱾ ᱮᱱᱠᱷᱟᱱ ᱱᱚᱣᱟ ᱢᱟᱢᱞᱟ ᱠᱟᱱᱟ᱾ ᱟᱡ ᱮ ᱟᱹᱭᱩᱨᱮᱫ ᱠᱚᱣᱟ ᱱᱟᱦᱟᱜ ᱢᱟᱦᱞᱮ ᱥᱚᱢᱟᱡᱽ ᱠᱚ, ᱢᱮᱱᱠᱷᱟᱱ ᱢᱟᱦᱞᱮ ᱠᱚ ᱟᱹᱭᱩᱨ ᱜᱮ ᱵᱟᱠᱚ ᱟᱹᱭᱩᱨᱮᱫ ᱛᱟᱭᱟ᱾ ᱪᱮᱫᱟᱜ ᱥᱮ ᱩᱱᱠᱩ ᱦᱚᱸᱛᱚ ᱢᱟᱦᱟᱛᱚ ᱠᱩᱬᱵᱤᱭᱟᱜ ᱠᱚ ᱵᱤᱨᱳᱫᱷᱮᱜᱼᱟ, ᱚᱠᱟ ᱨᱮᱠᱚ ᱟᱹᱭᱩᱨᱮᱫ ᱛᱟᱭᱟ ᱩᱱᱠᱩ? ᱠᱳᱨᱴ ᱨᱮ ᱟᱵᱚ ᱪᱮᱞᱮᱧᱡᱽ ᱵᱚᱱ ᱮᱢ ᱫᱟᱲᱮᱭᱟᱜᱼᱟ᱾ ᱱᱚᱣᱟ ᱢᱟ ᱵᱷᱮᱜᱟᱨ ᱵᱷᱮᱜᱟᱨ ᱡᱤᱱᱤᱥ ᱠᱟᱱ ᱛᱟᱭᱟ᱾ ᱟᱡ ᱠᱷᱩᱫ ᱚᱱᱟ ᱴᱷᱮᱡ ᱩᱞᱴᱟᱹ ᱚᱞ ᱟᱠᱟᱫ, ᱵᱷᱤᱰᱤᱭᱳ ᱨᱮ ᱵᱷᱮᱜᱟᱨ ᱢᱮᱱᱟᱜᱼᱟ, ᱟᱡ ᱱᱚᱣᱟ ᱵᱟᱭᱟᱱ ᱨᱮ ᱟᱭᱟᱜ ᱱᱳᱴᱤᱥ ᱨᱮ ᱵᱷᱮᱜᱟᱨ ᱚᱞ ᱟᱠᱟᱫ, ᱚᱱᱟ ᱵᱚᱱ ᱜᱟᱱᱟ, ᱪᱮᱞᱮᱧᱡᱽ ᱟᱵᱚᱱ ᱚᱱᱟ ᱫᱚ᱾ ᱠᱷᱩᱥᱠᱤ ᱠᱟᱱ ᱛᱟᱭᱟ᱾ ᱮᱠᱟᱞ᱾ ᱚᱱᱟ ᱥᱟᱶᱛᱮ, ᱦᱮᱸ, ᱚᱱᱟ ᱥᱟᱶᱛᱮ ᱡᱟᱦᱟᱸ ᱞᱮᱠᱟ ᱱᱤᱛ ᱢᱤᱫᱴᱟᱝ ᱞᱤᱜᱮᱞ ᱠᱮᱥ ᱦᱮᱡ ᱮᱱᱟ, ᱢᱟᱱᱦᱟᱱᱤ ᱠᱮᱥ, ᱚᱱᱟ ᱥᱟᱶᱛᱮ ᱡᱩᱫᱤ ᱱᱚᱝᱠᱟᱱᱟᱜ ᱛᱟᱭᱚᱢ ᱫᱟᱨᱟᱢ ᱠᱮᱥ ᱠᱚᱦᱚᱸ ᱦᱤᱡᱩᱜᱼᱟ, ᱪᱮᱫ ᱢᱟᱱᱮ ᱪᱮᱱᱮᱞ ᱵᱤᱱ ᱵᱚᱱᱫᱚᱭᱟ ᱥᱮ ᱞᱟᱦᱟ ᱥᱮᱱ ᱵᱤᱱ ᱞᱟᱦᱟ ᱤᱫᱤᱭᱟ, ᱟᱹᱵᱤᱱ ᱪᱮᱫ ᱞᱮᱠᱟᱱᱟᱜ ᱩᱭᱦᱟᱹᱨ ᱫᱷᱟᱨᱟ ᱠᱚ? ᱵᱟᱝ ᱜᱮ, ᱱᱚᱣᱟ ᱫᱚ ᱡᱟᱦᱟᱱᱟᱜ ᱵᱚᱱᱫ ᱞᱟᱹᱜᱤᱫ ᱛᱮᱦᱚᱸ ᱵᱟᱵᱚᱱ ᱵᱮᱱᱟᱣ ᱟᱠᱟᱫ ᱥᱮ ᱡᱟᱦᱟᱸ ᱴᱷᱮᱱ ᱠᱷᱚᱱ ᱵᱚᱛᱚᱨᱚᱜ ᱞᱟᱹᱜᱤᱫ ᱛᱮᱦᱚᱸ ᱵᱟᱵᱚᱱ ᱵᱮᱱᱟᱣ ᱟᱠᱟᱫ᱾ ᱟᱵᱚ ᱵᱚᱱ ᱵᱟᱲᱟᱭ ᱜᱮᱭᱟ ᱱᱚᱣᱟ ᱫᱚ ᱱᱚᱝᱠᱟ ᱠᱟᱱ ᱜᱮᱭᱟ, ᱱᱚᱝᱠᱟᱱ ᱡᱤᱱᱤᱥ ᱠᱟᱱ ᱜᱮᱭᱟ, ᱱᱚᱝᱠᱟᱱ ᱟᱹᱰᱤ ᱜᱟᱱ ᱮᱴᱠᱮᱴᱚᱬᱮ ᱦᱮᱡ ᱟᱠᱟ ᱜᱮ ᱛᱟᱦᱮᱱᱟ᱾ ᱢᱮᱱᱠᱷᱟᱱ ᱱᱚᱣᱟ ᱫᱚ ᱱᱤᱨᱚᱱᱛᱚᱨ ᱟᱵᱚ ᱪᱟᱞᱟᱣ ᱟᱠᱟ ᱵᱚ ᱛᱟᱦᱮᱱᱟ᱾ ᱡᱟᱦᱟᱸ ᱛᱤᱱᱟᱹᱜ ᱱᱚᱝᱠᱟᱱᱟᱜ ᱢᱮᱴᱟᱨ ᱠᱚ ᱦᱤᱡᱩᱜᱼᱟ ᱥᱮ, ᱩᱱᱟᱹᱜ ᱟᱵᱚ ᱵᱚᱱ ᱢᱚᱡᱽᱵᱩᱛᱚᱜᱼᱟ, ᱩᱱᱟᱹᱜ ᱟᱵᱚ ᱵᱚᱱ ᱢᱚᱡᱽᱵᱩᱛᱚᱜᱼᱟ, ᱩᱱᱟᱹᱜ ᱟᱵᱚ ᱵᱚᱱ ᱠᱮᱴᱮᱡᱚᱜᱼᱟ᱾ ᱱᱚᱣᱟ ᱵᱚᱱᱫ ᱨᱮᱱᱟᱜ ᱫᱚ ᱵᱟᱝ, ᱱᱚᱣᱟ ᱡᱟᱦᱟᱸ ᱛᱤᱱᱟᱹᱜ ᱚᱱᱠᱟ ᱠᱚ, ᱚᱱᱟ ᱟᱨᱚ ᱵᱮᱥᱤ ᱚᱱᱟ ᱥᱯᱤᱰ ᱛᱮᱵᱚᱱ ᱠᱟᱹᱢᱤᱭᱟ᱾ ᱟᱵᱚ 100 ᱜᱩᱱᱟ ᱵᱚᱱ ᱠᱟᱹᱢᱤᱭᱟ, 200 ᱜᱩᱱᱟ ᱥᱯᱤᱰ ᱨᱮᱵᱚᱱ ᱠᱟᱹᱢᱤᱭᱟ᱾ ᱱᱚᱝᱠᱟᱱ ᱤᱭᱟᱹ ᱦᱮᱡ ᱞᱮᱱᱠᱷᱟᱱ, ᱮᱴᱠᱮᱴᱚᱬᱮ ᱦᱮᱡ ᱞᱮᱱᱠᱷᱟᱱ, ᱱᱤᱛᱚᱜ ᱟᱨᱦᱚᱸ ᱢᱟᱲᱟᱝ ᱥᱮᱱ ᱟᱨᱚ ᱵᱟᱲᱦᱟᱣ ᱨᱮᱱᱟᱜ ᱚᱯᱥᱚᱱ ᱦᱚᱸ ᱦᱤᱡᱩᱜ ᱠᱟᱱᱟ᱾ ᱟᱨ ᱢᱟᱲᱟᱝ ᱥᱮᱱ ᱵᱟᱲᱦᱟᱣ ᱞᱟᱹᱜᱤᱫ ᱛᱮ ᱦᱤᱢᱢᱚᱛ ᱦᱚᱸ ᱦᱤᱡᱩᱜ ᱠᱟᱱᱟ᱾ ᱥᱟᱶ ᱥᱟᱶᱛᱮ ᱜᱚᱴᱟ ᱨᱮᱱ ᱱᱤᱛᱚᱜ ᱟᱵᱚ ᱠᱚ ᱯᱷᱳᱱ ᱟᱵᱚᱱ ᱠᱟᱱᱟ, ᱜᱚᱴᱟ ᱨᱮᱱ ᱜᱮ ᱱᱤᱛᱚᱜ ᱡᱟᱦᱟᱸ ᱞᱮᱠᱟ ᱜᱮ ᱱᱤᱛᱚᱜ ᱠᱤᱪᱷᱩ ᱠᱷᱚᱱ ᱢᱟᱲᱟᱝ ᱨᱮᱜᱮ ᱱᱤᱛᱚᱜ ᱵᱟᱝᱞᱟᱫᱮᱥ ᱠᱷᱚᱱᱟᱜ ᱦᱚᱸᱠᱚ ᱯᱷᱳᱱ ᱮᱫᱟ᱾ ᱩᱱᱠᱩᱣᱟᱜ ᱦᱚᱸ ᱟᱹᱰᱤ ᱨᱟᱹᱥᱠᱟᱹ ᱢᱮᱱᱟᱜᱼᱟ ᱡᱮ ᱟᱵᱚ ᱢᱤᱰᱤᱭᱟ ᱨᱮᱠᱚ ᱦᱮᱡ ᱟᱠᱟᱱᱟ, ᱢᱮᱱᱠᱷᱟᱱ ᱩᱱᱠᱩ ᱦᱚᱸ ᱟᱹᱰᱤ ᱜᱟᱱ ᱜᱚᱲᱚ ᱢᱮᱱᱟᱜᱼᱟ, ᱚᱸᱰᱮ ᱠᱷᱚᱱᱟᱜ ᱦᱚᱸ ᱦᱤᱡᱩᱜ ᱠᱟᱱᱟ᱾ ᱢᱮᱱᱠᱷᱟᱱ ᱪᱚᱞᱚ, ᱱᱚᱝᱠᱟᱱᱟᱜ ᱤᱧ ᱩᱭᱦᱟᱹᱨ, ᱱᱚᱝᱠᱟᱱ ᱮᱴᱠᱮᱴᱚᱬᱮ ᱠᱚ ᱦᱤᱡᱩᱜ ᱠᱟᱱ ᱠᱷᱟᱱ ᱵᱟᱦᱨᱮ ᱠᱷᱚᱱᱟᱜ ᱯᱷᱳᱱ ᱦᱚᱸ ᱦᱤᱡᱩᱜ ᱠᱟᱱᱟ ᱟᱨ ᱩᱱᱠᱩ ᱦᱚᱸ ᱟᱹᱰᱤ ᱠᱚ ᱥᱟᱨᱦᱟᱣᱮᱫ ᱵᱚᱱᱟ, ᱥᱟᱶ ᱥᱟᱶᱛᱮ ᱩᱱᱠᱩ ᱦᱚᱸ ᱢᱟᱲᱟᱝ ᱥᱮᱱ ᱥᱮᱱᱚᱜ ᱞᱟᱹᱜᱤᱫ ᱜᱚᱲᱚ ᱨᱮᱠᱚ ᱮᱢᱮᱫ, ᱜᱚᱲᱚ ᱨᱮ ᱢᱮᱱᱟᱜ ᱠᱚᱣᱟ᱾ ᱟᱨ ᱪᱮᱫ ᱥᱟᱱᱟᱢ ᱞᱮᱠᱟᱱᱟᱜ ᱜᱚᱲᱚ ᱨᱮ ᱢᱮᱱᱟᱜ ᱠᱚᱣᱟ᱾ ᱢᱮᱱᱠᱷᱟᱱ ᱮᱴᱠᱮᱴᱚᱬᱮ ᱠᱚ ᱵᱟᱝ ᱦᱤᱡᱩᱜ ᱠᱟᱱ ᱠᱷᱟᱱ ᱱᱚᱣᱟ ᱦᱚᱸ ᱵᱟᱝ ᱵᱟᱲᱟᱭᱚᱜ ᱠᱟᱱᱟ ᱡᱮ ᱟᱵᱚᱣᱟᱜ ᱥᱟᱯᱳᱨᱴ ᱨᱮ ᱛᱤᱱᱟᱹᱜ ᱥᱟᱺᱜᱤᱧ ᱨᱮ ᱦᱚᱲ ᱢᱮᱱᱟᱜ ᱠᱚᱣᱟ, ᱛᱤᱱᱟᱹᱜ ᱦᱚᱲ ᱠᱚ ᱧᱮᱞᱮᱫ ᱛᱟᱵᱚᱱ, ᱛᱤᱱᱟᱹᱜ ᱦᱚᱲ ᱠᱚ ᱜᱚᱲᱚᱭᱮᱫᱼᱟ᱾ ᱱᱚᱣᱟ ᱠᱚ ᱵᱟᱲᱟᱭᱚᱜ ᱠᱟᱱᱟ᱾ ᱢᱮᱱᱠᱷᱟᱱ ᱱᱚᱣᱟ ᱠᱚ ᱧᱮᱞ ᱠᱟᱛᱮ ᱟᱵᱚ 100 ᱜᱩᱱᱟ ᱛᱮᱵᱚᱱ ᱠᱟᱹᱢᱤ ᱠᱟᱱᱟ, ᱮᱱᱠᱷᱟᱱ ᱟᱨᱚ ᱰᱚᱵᱚᱞ ᱛᱮᱵᱚᱱ ᱠᱟᱹᱢᱤᱭᱟ, 200 ᱜᱩᱱᱟ ᱨᱮᱵᱚᱱ ᱠᱟᱹᱢᱤᱭᱟ, ᱚᱱᱠᱟ ᱵᱚᱱ ᱩᱭᱦᱟᱹᱨᱮᱫᱼᱟ ᱟᱨ ᱪᱮᱫ᱾ ᱟᱨ ᱱᱚᱣᱟ ᱪᱮᱱᱮᱞ ᱫᱚ ᱵᱟᱝ ᱵᱚᱱᱫᱚ, ᱱᱚᱣᱟ ᱫᱚ ᱞᱟᱦᱟ ᱟᱠᱟ ᱥᱮᱱᱚᱜᱼᱟ, ᱢᱟᱲᱟᱝ ᱟᱠᱟ ᱛᱮᱵᱚᱱ ᱤᱫᱤᱭᱟ᱾ ᱟᱫᱚ ᱵᱚᱱᱫᱚ ᱨᱮᱱᱟᱜ ᱞᱟᱹᱠᱛᱤ ᱵᱟᱹᱱᱩᱜᱼᱟ, ᱪᱮᱫᱟᱜ ᱥᱮ ᱟᱵᱚᱣᱟᱜ ᱛᱟᱭᱚᱢ ᱨᱮ ᱥᱚᱢᱟᱡᱽ ᱢᱮᱱᱟᱜᱼᱟ, ᱟᱵᱚᱨᱮᱱ ᱦᱚᱲ ᱢᱮᱱᱟᱜ ᱠᱚᱣᱟ, ᱟᱵᱚᱣᱟᱜ ᱢᱩᱫᱽᱫᱟ ᱢᱮᱱᱟᱜᱼᱟ᱾ ᱡᱟᱦᱟᱸ ᱞᱮᱠᱟ ᱫᱤᱠᱩ ᱠᱚᱣᱟᱜ ᱪᱮᱱᱮᱞ ᱵᱚᱱ ᱧᱮᱞ ᱢᱟ, ᱩᱱᱠᱩᱣᱟᱜ ᱦᱚᱸ ᱟᱠᱚᱣᱟᱜ ᱪᱮᱱᱮᱞ ᱢᱮᱱᱟᱜ ᱛᱟᱠᱚᱣᱟ, ᱟᱠᱚᱨᱮᱱ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱚᱱᱟ ᱛᱮᱠᱚ ᱪᱟᱞᱟᱣᱮᱫᱼᱟ᱾ ᱡᱟᱦᱟᱱᱟᱜ ᱜᱮ ᱦᱩᱭᱩᱜ, ᱡᱮᱞ ᱦᱩᱭᱩᱜ, ᱯᱷᱟᱸᱥᱤ ᱦᱩᱭᱩᱜ, ᱮᱢᱟᱱ ᱥᱚᱛᱨᱚ ᱵᱟᱨᱚ ᱥᱚᱛᱨᱚ ᱦᱩᱭᱩᱜ, ᱢᱮᱱᱠᱷᱟᱱ ᱩᱱᱠᱩ ᱟᱠᱚᱣᱟᱜ ᱪᱮᱱᱮᱞ ᱠᱚ ᱪᱟᱞᱟᱣ, ᱟᱠᱚᱣᱟᱜ ᱥᱚᱢᱟᱡᱽ ᱨᱮᱱ ᱦᱚᱲ ᱢᱮᱱᱟᱜ ᱠᱚᱣᱟ᱾ ᱚᱱᱠᱟᱜᱮ ᱟᱵᱚᱣᱟᱜ ᱦᱚᱸ ᱢᱮᱱᱟᱜᱼᱟ ᱪᱮᱱᱮᱞ, ᱟᱵᱚᱨᱮᱱ ᱦᱚᱲ ᱦᱚᱸ ᱢᱮᱱᱟᱜ ᱠᱚᱣᱟ, ᱟᱵᱚᱣᱟᱜ ᱥᱚᱢᱟᱡᱽ ᱨᱮᱱ ᱦᱚᱲ ᱢᱮᱱᱟᱜ ᱠᱚᱣᱟ᱾ ᱚᱱᱟ ᱠᱚ ᱤᱫᱤ ᱠᱟᱛᱮ ᱟᱵᱚ ᱱᱚᱣᱟ ᱵᱚᱱᱫ ᱨᱮᱱᱟᱜ ᱞᱟᱹᱠᱛᱤ ᱵᱟᱹᱱᱩᱜᱼᱟ᱾ ᱟᱵᱚᱨᱮᱱ ᱦᱚᱲ ᱱᱩᱱᱟᱹᱜ ᱠᱚ ᱥᱟᱹᱦᱤᱫ ᱮᱱᱟ, ᱵᱟᱵᱟ ᱛᱤᱞᱠᱟᱹ ᱴᱷᱮᱱ ᱠᱷᱚᱱ ᱥᱤᱫᱩ, ᱠᱟᱹᱱᱦᱩ, ᱪᱟᱸᱫ, ᱵᱷᱟᱭᱨᱚ, ᱯᱷᱩᱞᱳ, ᱡᱷᱟᱱᱚ, ᱩᱱᱟᱹᱜ ᱦᱚᱲ ᱠᱚ ᱥᱟᱹᱦᱤᱫ ᱮᱱᱟ, ᱵᱤᱨᱥᱟ ᱢᱩᱱᱰᱟ, ᱱᱚᱝᱠᱟ ᱜᱮ᱾ ᱢᱮᱱᱠᱷᱟᱱ ᱟᱵᱚ ᱪᱮᱫ ᱢᱮᱱᱟᱜᱼᱟ? ᱟᱵᱚ ᱱᱚᱝᱠᱟ ᱜᱮ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱞᱟᱹᱜᱤᱫ ᱟᱵᱚ ᱵᱚᱱ ᱪᱷᱩᱴᱟᱹᱣ ᱠᱟᱱᱟ, ᱟᱵᱚᱨᱮᱱ ᱦᱚᱲ ᱠᱚ ᱟᱛᱮ᱾ ᱢᱮᱱᱠᱷᱟᱱ ᱚᱱᱟ ᱠᱚ ᱞᱟᱹᱜᱤᱫ ᱟᱵᱚ ᱢᱟᱲᱟᱝ ᱥᱮᱫ ᱵᱚᱱ ᱠᱟᱹᱢᱤᱭᱟ᱾ ᱱᱚᱣᱟ ᱵᱚᱱᱫᱚ ᱞᱟᱹᱜᱤᱫ ᱡᱟᱦᱟᱱᱟᱜ ᱞᱟᱹᱠᱛᱤ ᱵᱟᱹᱱᱩᱜᱼᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱧᱮᱞ ᱟᱠᱟᱱᱟ, ᱟᱸᱡᱚᱢᱚᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱧᱮᱞ ᱟᱠᱟᱱᱟ, ᱟᱵᱚ ᱥᱟᱱᱛᱟᱲ ᱠᱚᱲᱟ ᱜᱤᱫᱟᱹᱨ ᱠᱚ ᱱᱚᱣᱟ ᱢᱤᱰᱤᱭᱟ ᱞᱟᱭᱤᱱ ᱨᱮ ᱟᱹᱰᱤ ᱠᱚᱢ ᱜᱮᱠᱚ ᱦᱤᱡᱩᱜᱼᱟ ᱥᱮ ᱟᱹᱰᱤ ᱞᱚᱜᱚᱱ ᱠᱚ ᱰᱤᱢᱳᱴᱤᱵᱷᱮᱴᱚᱜᱼᱟ᱾ ᱢᱮᱱᱠᱷᱟᱱ ᱱᱩᱠᱩ ᱪᱤᱠᱟᱹ ᱞᱮᱠᱟ ᱛᱮᱠᱚ ᱢᱳᱴᱤᱵᱷᱮᱴᱚᱜᱼᱟ, ᱡᱩᱫᱤ ᱱᱟᱥᱮ ᱫᱷᱟᱨᱟ ᱵᱤᱱ ᱢᱮᱱ ᱠᱮᱭᱟ ᱵᱮᱥᱴ ᱠᱚᱜᱼᱟ᱾ ᱩᱱᱠᱩ ᱢᱳᱴᱤᱵᱷᱮᱴ ᱞᱟᱹᱜᱤᱫ ᱛᱮᱫᱚ, ᱢᱟᱱᱮ ᱱᱚᱝᱠᱟ ᱡᱤᱱᱤᱥ ᱠᱟᱱᱟ, ᱢᱟᱱᱮ ᱱᱚᱣᱟ ᱡᱤᱱᱤᱥ ᱫᱚ ᱱᱟᱦᱟᱜ ᱟᱭᱢᱟ ᱜᱟᱱ ᱦᱚᱲ ᱢᱮᱱᱟᱜ ᱠᱚᱣᱟ, ᱵᱮᱥ ᱡᱩᱫᱤ ᱵᱚᱱ ᱠᱟᱹᱢᱤᱭᱟ ᱥᱮ, ᱮᱱᱠᱷᱟᱱ ᱚᱱᱟ ᱨᱮᱫᱚ ᱟᱵᱚ ᱠᱚ ᱵᱟᱠᱚ ᱥᱟᱨᱦᱟᱣ ᱵᱚᱱᱟ, ᱵᱚᱦᱩᱛ ᱠᱚᱢ ᱢᱮᱱᱟᱜ ᱠᱚᱣᱟ ᱥᱟᱨᱦᱟᱣ᱾ ᱢᱤᱫ ᱠᱟᱹᱴᱤᱡ ᱡᱩᱫᱤ ᱡᱟᱦᱟᱸ ᱨᱮᱵᱚᱱ ᱵᱟᱹᱲᱤᱡᱟ, ᱮᱱᱠᱷᱟᱱ ᱚᱱᱟᱨᱮ ᱥᱟᱱᱟᱢ ᱦᱚᱲ ᱨᱚᱨᱚᱲ ᱞᱟᱹᱜᱤᱫ ᱟᱵᱚᱨᱮᱱ ᱦᱚᱲ ᱢᱮᱱᱟᱜ ᱠᱚᱣᱟ᱾ ᱢᱮᱱᱠᱷᱟᱱ ᱚᱱᱟ ᱠᱚᱨᱮ ᱢᱳᱴᱤᱵᱷᱮᱴ ᱞᱟᱹᱜᱤᱫ ᱛᱮᱫᱚ ᱠᱤᱪᱷᱩ ᱜᱟᱱ ᱦᱚᱲ ᱢᱮᱱᱟᱜ, ᱠᱤᱪᱷᱩ ᱠᱤᱪᱷᱩ ᱦᱚᱲ ᱠᱚ ᱢᱳᱴᱤᱵᱷᱮᱴ ᱞᱟᱹᱜᱤᱫ ᱛᱮ ᱢᱮᱱᱟᱜ ᱠᱚᱣᱟ᱾ ᱢᱮᱱᱠᱷᱟᱱ ᱢᱳᱴᱤᱵᱷᱮᱴ ᱞᱟᱹᱜᱤᱫ ᱛᱮᱫᱚ ᱢᱤᱫᱴᱟᱝ ᱜᱮ ᱚᱯᱥᱚᱱ ᱢᱮᱱᱟᱜᱼᱟ, ᱡᱮ ᱠᱟᱹᱱᱩᱱᱤ ᱠᱟᱛᱷᱟ ᱠᱚ ᱠᱤᱪᱷᱩ ᱟᱵᱚ ᱡᱩᱫᱤ ᱵᱚᱱ ᱵᱟᱲᱟᱭᱟ, ᱠᱳᱨᱴ ᱨᱮᱱᱟᱜ ᱡᱟᱡᱽᱢᱮᱱᱴ ᱠᱚ ᱥᱮ ᱠᱳᱨᱴ ᱨᱮᱱᱟᱜ ᱠᱟᱹᱱᱩᱱᱤ ᱠᱟᱛᱷᱟ ᱠᱚ, IPC, CrPC ᱦᱩᱭᱱᱟ, ᱥᱟᱶᱛᱮ ᱟᱵᱚᱣᱟᱜ ᱡᱟᱦᱟᱸ ᱠᱟᱹᱱᱩᱱ ᱢᱮᱱᱟᱜᱼᱟ, ᱯᱷᱤᱯᱛᱷ ᱥᱤᱰᱩᱞ, ᱥᱤᱠᱥᱛᱷ ᱥᱤᱰᱩᱞ, ᱥᱟᱶᱛᱮ ᱱᱚᱝᱠᱟᱱᱟᱜ ᱟᱭᱢᱟ ᱜᱟᱱ ᱢᱮᱱᱟᱜᱼᱟ, ᱥᱟᱱᱛᱟ ᱡᱟᱡᱽᱢᱮᱱᱴ ᱮᱢᱟᱱ ᱠᱚ, ᱟᱭᱢᱟ ᱜᱟᱱ ᱠᱟᱹᱱᱩᱱ ᱢᱮᱱᱟᱜᱼᱟ᱾ ᱱᱚᱣᱟ ᱠᱟᱹᱱᱩᱱᱤ ᱯᱨᱚᱠᱨᱤᱭᱟ ᱠᱚ, ᱠᱟᱹᱱᱩᱱᱤ ᱡᱤᱱᱤᱥ ᱠᱚ ᱡᱩᱫᱤ ᱟᱵᱚ ᱵᱚᱱ ᱵᱟᱲᱟᱭ ᱠᱟᱜᱼᱟ ᱥᱮ, ᱮᱱᱠᱷᱟᱱ ᱪᱤᱠᱟᱹᱜᱼᱟ ᱡᱮ ᱛᱮᱦᱮᱧ ᱥᱩᱨᱮᱥ ᱥᱤᱝ ᱵᱮᱥᱨᱟᱭ ᱠᱮᱥ ᱮᱫ, ᱪᱟᱦᱮ ᱱᱚᱨᱮᱱᱫᱨᱚ ᱢᱳᱫᱤ ᱠᱮᱥ ᱮᱫᱼᱟ, ᱮᱱᱠᱷᱟᱱ ᱟᱵᱚ ᱵᱚᱱ ᱵᱟᱲᱟᱭᱟ ᱱᱩᱭᱮ ᱠᱮᱥ ᱞᱮᱠᱷᱟᱱ ᱤᱧ ᱪᱮᱫ ᱞᱮᱠᱟ ᱠᱟᱛᱮ ᱩᱱᱤᱧ ᱢᱟᱱᱮ ᱠᱟᱣᱩᱱᱴᱟᱨ ᱮᱭᱟ᱾ ᱚᱱᱟ ᱡᱩᱫᱤ ᱵᱚᱱ ᱵᱟᱲᱟᱭᱟ, ᱮᱱᱠᱷᱟᱱ ᱜᱮ ᱩᱱᱤ ᱵᱟᱭ ᱵᱚᱛᱚᱨᱚᱜᱼᱟ ᱟᱨ ᱱᱚᱣᱟ ᱨᱮ ᱦᱤᱢᱢᱚᱛ ᱮ ᱧᱟᱢᱟ ᱟᱨ ᱱᱚᱣᱟ ᱨᱮ ᱢᱳᱴᱤᱵᱷᱮᱴᱚᱜᱼᱟ᱾ ᱮᱱᱠᱷᱟᱱ ᱜᱮ ᱩᱱᱤ ᱢᱟᱱᱮ ᱵᱟᱭ ᱵᱚᱛᱚᱨᱚᱜᱼᱟ, ᱚᱱᱟ ᱨᱮ ᱢᱳᱴᱤᱵᱷᱮᱴᱚᱜᱼᱟ᱾ ᱪᱮᱫᱟᱜ ᱥᱮ ᱢᱳᱴᱤᱵᱷᱮᱴ ᱞᱟᱹᱜᱤᱫ ᱛᱮ ᱛᱮᱦᱮᱧ ᱦᱚᱲ ᱵᱟᱠᱚ ᱦᱤᱡᱩᱜᱼᱟ, ᱟᱨ ᱦᱤᱡᱩᱜ ᱨᱮᱦᱚᱸ ᱠᱚ ᱟᱹᱰᱤ ᱠᱚᱢ ᱢᱮᱱᱟᱜ ᱠᱚᱣᱟ᱾ ᱢᱮᱱᱠᱷᱟᱱ ᱚᱱᱮ ᱚᱱᱟ ᱠᱚ ᱡᱩᱫᱤ ᱩᱱᱤ ᱵᱟᱲᱟᱭ ᱫᱚᱦᱚ ᱠᱟᱜᱼᱟ, ᱮᱱᱠᱷᱟᱱ ᱩᱱᱤ ᱵᱚᱛᱚᱨ ᱜᱮ ᱵᱟᱭ ᱵᱚᱛᱚᱨ᱾ ᱛᱮᱦᱮᱧ ᱡᱩᱫᱤ ᱡᱟᱦᱟᱸᱭ ᱦᱚᱲ ᱡᱩᱫᱤ ᱢᱮᱱᱟ ᱟᱢ ᱪᱮᱛᱟᱱ ᱨᱤᱧ ᱦᱟᱢᱞᱟᱭᱟ, ᱩᱱᱤ ᱡᱩᱫᱤ ᱦᱟᱢᱞᱟᱭᱟ, ᱮᱱᱠᱷᱟᱱ ᱤᱧ ᱱᱚᱣᱟ ᱛᱤᱧ ᱦᱟᱢᱞᱟ ᱢᱮ ᱫᱚ, ᱟᱢ ᱫᱚ ᱵᱚᱱᱫᱩᱠ ᱛᱮᱢ ᱢᱟᱨᱤᱧ ᱠᱟᱱᱟ, ᱟᱢ ᱛᱳᱯ ᱛᱤᱧ ᱢᱟᱨ ᱢᱮᱭᱟ ᱱᱟᱦᱟᱜ᱾ ᱮᱱᱠᱷᱟᱱ ᱚᱱᱟ ᱠᱚ ᱟᱵᱚ ᱡᱩᱫᱤ ᱵᱟᱲᱟᱭ ᱫᱚᱦᱚ ᱠᱟᱜᱼᱟ ᱵᱚᱱ, ᱮᱱᱠᱷᱟᱱ ᱚᱱᱟ ᱟᱵᱚᱣᱟᱜ ᱡᱟᱦᱟᱸ ᱮᱴᱠᱮᱴᱚᱬᱮ, ᱚᱱᱟ ᱢᱟᱱᱮ ᱰᱤᱢᱳᱴᱤᱵᱷᱮᱴ ᱵᱟᱵᱚᱱ ᱰᱤᱢᱳᱴᱤᱵᱷᱮᱴᱚᱜᱼᱟ᱾ ᱟᱨ ᱥᱟᱱᱟᱢ ᱫᱤᱥᱚᱢ ᱦᱚᱲ ᱠᱚᱴᱷᱮᱱ ᱤᱧ ᱦᱚᱸ ᱱᱚᱣᱟ ᱦᱚᱸᱧ ᱟᱨᱫᱟᱥᱚᱜᱼᱟ ᱡᱮ ᱥᱟᱹᱨᱤᱜᱮ ᱱᱤᱛᱚᱜ ᱢᱤᱰᱤᱭᱟ ᱞᱟᱭᱤᱱ ᱨᱮ ᱟᱵᱚᱨᱮᱱ ᱦᱚᱲ ᱟᱹᱰᱤ ᱜᱟᱱ ᱠᱚᱢ ᱢᱮᱱᱟᱜ ᱠᱚᱣᱟ᱾ ᱱᱤᱛᱚᱜ ᱦᱮᱡ ᱮᱱ ᱛᱮᱠᱚ ᱟᱭᱢᱟ ᱜᱟᱱ ᱟᱵᱚ ᱪᱮᱛᱟᱱ ᱨᱮ ᱥᱳᱥᱟᱱ ᱦᱩᱭᱩᱜ ᱠᱟᱱᱟ᱾ ᱛᱮᱦᱮᱧ ᱡᱷᱟᱲᱠᱷᱚᱸᱰ ᱨᱮ ᱥᱳᱥᱟᱱ ᱦᱩᱭᱩᱜ ᱠᱟᱱ ᱠᱷᱟᱱ ᱛᱮᱦᱮᱧ ᱵᱟᱝᱞᱟᱫᱮᱥ ᱨᱮᱦᱚᱸ ᱚᱱᱟ ᱡᱤᱱᱤᱥ ᱠᱚ ᱵᱟᱲᱟᱭᱮᱜᱼᱟ, ᱟᱨ ᱵᱟᱝᱞᱟᱫᱮᱥ ᱨᱮᱦᱚᱸ ᱚᱱᱟ ᱟᱵᱚᱣᱟᱜ ᱟᱣᱟᱡᱽ ᱞᱟᱹᱜᱤᱫ ᱠᱚ ᱨᱟᱠᱟᱵ ᱮᱫ᱾ ᱮᱠᱢᱟᱛᱨᱚ ᱡᱤᱱᱤᱥ ᱠᱟᱱᱟ ᱡᱮ ᱥᱳᱥᱟᱞ ᱢᱤᱰᱤᱭᱟ ᱛᱮᱦᱮᱧ ᱦᱮᱡ ᱮᱱᱛᱮ ᱟᱵᱚ ᱵᱚᱱ ᱦᱮᱡ ᱮᱱᱟ᱾ ᱛᱮᱦᱮᱧ ᱟᱵᱚ ᱴᱷᱮᱱ ᱡᱩᱫᱤ ᱱᱩᱱᱟᱹᱜ ᱥᱚᱝᱥᱟᱫᱷᱚᱱ ᱡᱩᱫᱤ ᱛᱟᱦᱮᱸ ᱠᱚᱜ ᱠᱮᱭᱟ, ᱥᱟᱱᱟᱢ ᱞᱮᱠᱟᱱᱟᱜ ᱟᱵᱚᱨᱮᱱ ᱦᱚᱲ ᱦᱚᱸ ᱡᱩᱫᱤ ᱟᱨᱛᱷᱤᱠ ᱜᱚᱲᱚ ᱟᱹᱰᱤ ᱜᱟᱱ ᱠᱚ ᱮᱢ ᱠᱮᱭᱟ ᱦᱩᱱᱟᱹᱝ, ᱮᱱᱠᱷᱟᱱ ᱦᱩᱱᱟᱹᱝ ᱟᱵᱚ ᱴᱤᱵᱷᱤ ᱢᱤᱰᱤᱭᱟ ᱨᱮ ᱛᱩᱨᱩᱛ ᱵᱚᱱ ᱦᱮᱡ ᱫᱟᱲᱮᱭᱟᱜ ᱠᱮᱭᱟ᱾ ᱛᱩᱨᱩᱛ ᱟᱹᱰᱤ ᱞᱚᱜᱚᱱ ᱵᱚᱱ ᱦᱮᱡ ᱫᱟᱲᱮᱭᱟᱜ ᱠᱮᱭᱟ᱾ ᱴᱤᱵᱷᱤ ᱢᱤᱰᱤᱭᱟ ᱦᱩᱭᱩᱜ ᱠᱟᱱᱟ ᱱᱮᱥᱱᱟᱞ ᱢᱤᱰᱤᱭᱟ ᱨᱮ ᱟᱵᱚ ᱛᱩᱨᱩᱛ ᱵᱚᱱ ᱦᱮᱡ ᱫᱟᱲᱮᱭᱟᱜ ᱠᱮᱭᱟ, ᱢᱮᱱᱠᱷᱟᱱ ᱱᱚᱣᱟ ᱠᱚ ᱛᱩᱨᱩᱛ ᱵᱟᱝ ᱦᱤᱡᱩᱜ ᱠᱟᱱᱟ᱾ ᱟᱨ ᱛᱮᱦᱮᱧ ᱟᱵᱚᱨᱮᱱ ᱦᱚᱲ ᱱᱚᱝᱠᱟᱱᱟᱜ ᱦᱚᱸ ᱫᱟᱲᱮ ᱵᱟᱹᱱᱩᱜᱼᱟ ᱡᱮ ᱡᱟᱦᱟᱸ ᱫᱚ ᱥᱩᱨᱭᱚ ᱥᱤᱝ ᱵᱮᱥᱨᱟ ᱛᱮᱦᱮᱧ ᱱᱚᱣᱟ ᱠᱟᱛᱷᱟ ᱜᱮ ᱡᱩᱫᱤ ᱡᱟᱦᱟᱸᱭ ᱦᱤᱱᱫᱤ ᱛᱮ ᱢᱮᱛᱟᱭ ᱠᱮᱭᱟ ᱥᱮ, ᱮᱱᱠᱷᱟᱱ ᱪᱩᱯᱪᱟᱯ ᱮ ᱛᱟᱦᱮᱸ ᱠᱚᱜ ᱠᱮᱭᱟ᱾ ᱱᱚᱣᱟ ᱠᱟᱛᱷᱟ ᱜᱮ ᱥᱩᱨᱭᱚ ᱥᱤᱝ ᱵᱮᱥᱨᱟ ᱜᱮ ᱡᱟᱦᱟᱸᱭ ᱡᱩᱫᱤ ᱦᱤᱱᱫᱤ ᱛᱮ ᱢᱮᱛᱟᱭ ᱠᱮᱭᱟ, ᱦᱩᱱᱟᱹᱝ ᱦᱤᱱᱫᱤ ᱪᱮᱱᱮᱞ ᱛᱮᱠᱚ ᱢᱮᱛᱟᱭ ᱠᱮᱭᱟ, ᱮᱱᱠᱷᱟᱱ ᱛᱷᱤᱨ ᱛᱷᱟᱨ ᱮ ᱛᱟᱦᱮᱸ ᱠᱚᱜ ᱠᱮᱭᱟ, ᱪᱮᱫ ᱦᱚᱸ ᱵᱟᱭ ᱪᱤᱠᱟᱹ ᱠᱮᱭᱟ᱾ ᱥᱟᱱᱛᱟᱲ ᱛᱮ ᱢᱮᱱ ᱠᱮᱭᱟ, ᱵᱟᱠᱚ ᱩᱭᱦᱟᱹᱨᱟ᱾ ᱢᱟᱱᱮ ᱟᱵᱚᱨᱮᱱ ᱦᱚᱲ ᱱᱚᱝᱠᱟᱜ ᱠᱟᱱᱟ ᱥᱮ, ᱥᱟᱱᱛᱟᱲ ᱛᱮ ᱱᱚᱣᱟ ᱡᱤᱱᱤᱥᱴᱟᱜᱮ ᱟᱵᱚ ᱡᱩᱫᱤ ᱦᱤᱱᱫᱤ ᱪᱮᱱᱮᱞ ᱨᱮᱵᱚ ᱪᱟᱞᱟᱣᱟ ᱥᱮ, ᱦᱤᱱᱫᱤ ᱛᱮᱵᱚᱱ ᱪᱟᱞᱟᱣᱟ, ᱢᱤᱫᱴᱮᱱ ᱧᱮᱞ ᱠᱟᱱᱟ, ᱦᱤᱱᱫᱤ ᱛᱮ ᱡᱩᱫᱤ ᱵᱚᱱ ᱢᱮᱱᱟ ᱥᱮ, ᱮᱱᱠᱷᱟᱱ ᱩᱱᱤ ᱢᱤᱰᱤᱭᱟ ᱩᱭᱦᱟᱹᱨ ᱢᱟ, ᱱᱩᱭ ᱫᱚ ᱢᱤᱰᱤᱭᱟ ᱠᱟᱱᱟᱭ, ᱪᱮᱱᱮᱞ ᱠᱟᱱᱟᱭ, ᱦᱮᱸ, ᱱᱩᱭ ᱱᱚᱝᱠᱟ ᱱᱚᱝᱠᱟ ᱠᱟᱱᱟᱭ, ᱮᱱᱠᱷᱟᱱ ᱩᱱᱤ ᱢᱤᱫᱴᱤᱡ ᱨᱮᱥᱯᱮᱠᱴ ᱮ ᱮᱢᱟᱢᱟ᱾ ᱚᱱᱟ ᱨᱮ ᱟᱡ ᱦᱚᱸ ᱚᱱᱟ ᱨᱮ ᱪᱮᱫ ᱦᱚᱸ ᱵᱟᱭ ᱪᱤᱠᱟᱹᱭᱟ, ᱨᱤᱭᱮᱠᱴ ᱦᱚᱸ ᱵᱟᱭ ᱨᱤᱭᱮᱠᱴᱟ᱾ ᱢᱤᱰᱤᱭᱟ ᱢᱮᱛᱟ ᱫᱤᱧ ᱞᱮᱠᱟ ᱮᱦᱥᱟᱥᱟ᱾ ᱢᱮᱱᱠᱷᱟᱱ ᱥᱟᱱᱛᱟᱲ ᱛᱮᱜᱮ ᱚᱱᱟ ᱡᱤᱱᱤᱥᱴᱟ ᱜᱮ, ᱚᱱᱟᱜᱮ, ᱚᱱᱟ ᱠᱷᱚᱵᱚᱨ ᱜᱮ ᱥᱟᱱᱛᱟᱲ ᱛᱮ ᱡᱩᱫᱤᱢ ᱢᱮᱱ ᱠᱮᱜᱼᱟ, ᱮᱱᱠᱷᱟᱱ ᱩᱱᱤ ᱩᱱᱟᱹᱜ ᱵᱟᱭ ᱩᱭᱦᱟᱹᱨᱟ᱾ ᱪᱮᱫᱟᱜ ᱥᱮ ᱞᱳᱠᱟᱞᱤᱴᱤ ᱮᱱ ᱛᱟᱭᱟ, ᱞᱳᱠᱟᱞ ᱮᱱᱟ᱾ ᱩᱱᱤ ᱩᱭᱦᱟᱹᱨᱟ ᱪᱤᱞᱤ ᱠᱟᱱᱟᱭ, ᱱᱩᱭ ᱦᱚᱸ ᱱᱚᱝᱠᱟ ᱜᱮ ᱢᱮᱛᱟᱹᱧ ᱠᱟᱱᱟ, ᱩᱱᱟᱹᱜ ᱵᱟᱭ ᱫᱷᱮᱭᱟᱱᱟ᱾ ᱢᱮᱱᱠᱷᱟᱱ ᱚᱱᱟ ᱦᱚᱸ ᱢᱤᱫᱴᱟᱝ ᱦᱩᱭᱩᱜ ᱠᱟᱱᱟ᱾ ᱚᱱᱟᱛᱮ ᱟᱵᱚᱨᱮᱱ ᱦᱚᱲ ᱠᱚ, ᱠᱚᱲᱟ ᱜᱤᱫᱟᱹᱨ ᱠᱚ ᱵᱟᱠᱚ ᱰᱤᱢᱳᱴᱤᱵᱷᱮᱴᱚᱜᱼᱟ᱾ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱢᱟᱱᱮ ᱠᱚ ᱞᱟᱦᱟ ᱥᱮᱱ ᱠᱚ ᱪᱟᱞᱟᱜᱼᱟ, ᱱᱚᱣᱟ ᱠᱚᱛᱮ ᱠᱚ ᱪᱮᱫᱚᱜᱼᱟ᱾ ᱟᱵᱚᱨᱮᱱ ᱠᱚᱲᱟ ᱠᱚ ᱰᱤᱢᱳᱴᱤᱵᱷᱮᱴ ᱫᱚ ᱵᱟᱝ, ᱱᱤᱛᱚᱜ ᱠᱚ ᱪᱮᱫᱚᱜ ᱠᱟᱱᱟ ᱱᱚᱣᱟᱛᱮ, ᱡᱮ ᱱᱩᱠᱩ ᱦᱚᱸ ᱢᱟᱲᱟᱝ ᱥᱮᱱ ᱠᱚ ᱪᱟᱞᱟᱜᱼᱟ᱾ ᱞᱤᱜᱟᱞ ᱱᱳᱴᱤᱥ ᱪᱮᱫ ᱠᱟᱱᱟ, ᱪᱮᱫ ᱞᱮᱠᱟ ᱚᱱᱟ ᱠᱚ ᱤᱭᱟᱹᱭᱟ, ᱢᱟᱱᱮ ᱠᱟᱣᱩᱱᱴᱟᱨ ᱠᱚ, ᱚᱱᱟ ᱠᱚ ᱪᱮᱫᱚᱜ ᱠᱟᱱᱟ ᱠᱚ᱾ ᱢᱟᱲᱟᱝ ᱥᱮᱱ ᱱᱩᱠᱩ ᱦᱚᱸ ᱟᱹᱰᱤ ᱠᱚ ᱠᱮᱴᱮᱡᱚᱜᱼᱟ ᱱᱟᱜ, ᱧᱮᱞ ᱢᱮᱥᱮ᱾ ᱫᱷᱤᱨᱮ ᱫᱷᱤᱨᱮ ᱛᱮ ᱟᱹᱰᱤ ᱠᱚ ᱠᱮᱴᱮᱡᱚᱜᱼᱟ, ᱩᱱᱠᱩ ᱦᱚᱸ ᱢᱟᱲᱟᱝ ᱥᱮᱱ ᱠᱚ ᱦᱤᱡᱩᱜᱼᱟ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ᱾ ᱚᱱᱟ ᱛᱟᱭᱚᱢ ᱱᱚᱣᱟ ᱠᱮᱥ ᱨᱮᱱᱟᱜ ᱪᱮᱫ ᱦᱩᱭᱩᱜ ᱠᱟᱱᱟ, ᱯᱩᱨᱟᱹᱴᱟᱜ ᱵᱚᱱ ᱵᱟᱲᱟᱭᱟ ᱦᱟᱸᱜ, ᱛᱟᱭᱚᱢ ᱫᱟᱨᱟᱢ ᱡᱟᱦᱟᱱᱟᱜ ᱜᱮ ᱦᱩᱭᱩᱜ ᱥᱟᱱᱟᱢᱟᱜ ᱟᱯᱰᱮᱴ ᱤᱧ ᱮᱢᱟ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱚᱱᱟ ᱥᱟᱶᱛᱮ ᱵᱩᱫᱽᱫᱷᱮᱥᱚᱨ ᱜᱚᱢᱠᱮ ᱦᱚᱸ ᱡᱚᱦᱟᱨ ᱜᱮ᱾